Goddard production. ᱟᱲᱟᱜ ᱠᱟᱱᱟ ᱢᱚᱧᱪᱚᱯᱩᱨᱤ᱾ ᱟᱨ ᱚᱱᱟ ᱢᱚᱧᱪᱚᱯᱩᱨᱤ ᱛᱟᱞᱟᱨᱮ ᱠᱷᱮᱨᱣᱟᱲ ᱠᱚᱨᱮ ᱡᱟᱭᱜᱟ ᱨᱮ ᱵᱚᱸᱜᱟ ᱵᱩᱨᱩ ᱠᱚ, ᱟᱞᱮ ᱞᱟᱝᱛᱤᱛᱤ ᱜᱟᱭᱟᱱ ᱢᱚᱦᱚᱞ ᱜᱟᱶᱛᱟ ᱯᱟᱦᱴᱟ ᱠᱷᱚᱱ ᱛᱟᱦᱮᱱ ᱠᱟᱱᱟ ᱞᱟᱥᱟᱲᱦᱮᱫ ᱜᱮ ᱡᱚᱦᱟᱨ᱾ ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱜᱚᱢᱠᱮ ᱠᱚ ᱟᱨ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱟᱠᱟᱱ ᱜᱚ ᱵᱟᱵᱟ, ᱫᱟᱹᱭ ᱫᱟᱫᱟ, ᱫᱩᱞᱟᱹᱲᱤᱭᱟᱹ ᱵᱚᱭᱦᱟ ᱢᱤᱥᱤ ᱠᱚ, ᱟᱞᱮ ᱠᱷᱚᱱ ᱢᱟᱨᱟᱝ ᱠᱚᱫᱚ ᱟᱞᱮ ᱜᱟᱶᱛᱟ ᱯᱟᱦᱴᱟ ᱠᱷᱚᱱ ᱛᱟᱦᱮᱱ ᱠᱟᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱵᱚᱭᱦᱟ ᱢᱤᱥᱤ ᱠᱚᱫᱚ ᱪᱟᱞ ᱟᱠᱚ ᱠᱟᱱᱟᱞᱮ ᱚᱱᱛᱚᱨ ᱩᱡᱟᱹᱲᱤ ᱢᱤᱫ ᱴᱩᱥᱟᱹ ᱜᱟᱹᱦᱤᱨ ᱫᱩᱞᱟᱹᱲ᱾ ᱛᱮᱦᱮᱧ ᱞᱟᱝᱛᱤᱛᱤ ᱜᱟᱭᱟᱱ ᱢᱚᱦᱚᱞ ᱜᱟᱶᱛᱟ ᱥᱟᱯᱲᱟᱣ ᱟᱹᱜᱩ ᱟᱠᱟᱫ ᱢᱤᱫ ᱦᱟᱹᱴᱤᱧ ᱜᱟᱭᱟᱱ, ᱢᱤᱫ ᱪᱤᱛᱟᱹᱨ ᱜᱟᱭᱟᱱ, ᱢᱤᱫ ᱠᱤᱛᱟᱹ ᱜᱟᱭᱟᱱ, ᱥᱮᱨ ᱯᱟᱪᱷᱮᱲ ᱪᱟᱢᱠᱚᱨᱟᱡᱽ ᱡᱚᱡᱚᱢᱮ ᱥᱟᱴᱚᱢ᱾ ᱚᱱᱚᱞᱤᱭᱟᱹ ᱵᱟᱹᱵᱩ ᱥᱩᱱᱤᱞ ᱠᱩᱢᱟᱨ ᱢᱟᱱᱰᱤ, ᱥᱟᱯᱲᱟᱣᱤᱭᱟᱹ ᱵᱟᱹᱵᱩ ᱵᱷᱟᱥᱠᱚᱨ ᱪᱚᱱᱫᱨᱚ ᱢᱩᱨᱢᱩ᱾ ᱢᱟ ᱮᱱᱠᱷᱟᱱ ᱟᱯᱮ ᱠᱚ ᱛᱟᱞᱟᱨᱮ ᱥᱟᱭ ᱥᱮᱫ ᱠᱮᱫᱟ ᱥᱟᱹᱜᱩᱱ ᱢᱟᱹᱦᱤᱛ ᱨᱮ, ᱥᱟᱹᱜᱩᱱ ᱚᱠᱛᱚ ᱨᱮ ᱥᱮᱨ ᱯᱟᱪᱷᱮᱲ ᱪᱟᱢᱠᱚᱨᱟᱡᱽ ᱡᱚᱡᱚᱢᱮ ᱥᱟᱴᱚᱢ᱾ ᱮᱭ, ᱪᱮᱫᱟᱜ ᱵᱟᱹᱧ ᱠᱟᱹᱢᱤᱭᱟ? ᱮᱭ, ᱪᱮᱫᱟᱜ ᱵᱟᱹᱧ ᱠᱟᱹᱢᱤᱭᱟ? ᱮᱭ, ᱪᱮᱫᱟᱜ ᱵᱟᱹᱧ ᱠᱟᱹᱢᱤᱭᱟ? ᱟᱯᱮᱭᱟᱜ ᱚᱠᱛᱚ ᱫᱚ ᱮᱛᱚᱦᱚᱵ ᱮᱱᱟ᱾ ᱮᱭ, ᱪᱮᱫᱟᱜ ᱵᱟᱹᱧ ᱠᱟᱹᱢᱤᱭᱟ? ᱮᱭ, ᱪᱮᱫᱟᱜ ᱵᱟᱹᱧ ᱠᱟᱹᱢᱤᱭᱟ? ᱛᱷᱤᱨᱚᱜ ᱢᱮᱥᱮ᱾ ᱟᱪᱪᱷᱟ, ᱤᱧ ᱫᱚ ᱟᱢ ᱫᱚ ᱠᱟᱹᱴᱤᱡ ᱪᱟᱞᱟᱝ ᱮᱢ ᱧᱩ ᱞᱮᱠᱷᱟᱱ ᱠᱷᱟᱹᱞᱤ ᱟᱭᱤᱱ ᱜᱮᱢ ᱯᱟᱸᱡᱟ ᱵᱟᱲᱟᱭᱟ᱾ ᱟᱨᱮ, ᱟᱭᱤᱱ ᱥᱮ ᱱᱟᱪᱚ ᱠᱟᱛᱷᱟ ᱥᱟᱹᱨᱤ ᱠᱟᱛᱷᱟ ᱞᱟᱹᱭ ᱛᱮ ᱟᱭᱤᱱ᱾ ᱟᱢ ᱮᱠᱫᱚᱢ ᱛᱷᱤᱨ ᱠᱚᱜ ᱢᱮ᱾ ᱪᱮᱫ, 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 ᱪᱮᱫ ᱢᱮᱱ ᱞᱟᱹᱜᱤᱫ, ᱪᱮᱫ, ᱟᱢ ᱪᱮᱫ ᱢᱮᱱ ᱞᱟᱹᱜᱤᱫ ᱠᱟᱱᱟ? ᱪᱮᱫ ᱢᱮᱱ ᱞᱟᱹᱜᱤᱫ ᱠᱟᱱᱟ? ᱵᱟᱹᱵᱩ, ᱦᱮᱸ? ᱦᱮᱸ? ᱟᱢ ᱥᱟᱶ ᱫᱚ ᱵᱟᱝ ᱜᱮ ᱵᱟᱝ ᱜᱟᱱᱚᱜᱼᱟ᱾ ᱦᱮᱸ, ᱵᱟᱝ ᱜᱮ ᱵᱟᱝ, ᱟᱢ ᱫᱚ ᱪᱟᱞᱟᱜ, ᱟᱣᱩᱴ, ᱟᱣᱩᱴ, ᱟᱢ ᱫᱚ ᱪᱟᱞᱟᱜ᱾ ᱦᱮᱸ, ᱦᱮᱸ, ᱟᱪᱪᱷᱟ᱾ ᱦᱮᱸ, ᱪᱟᱞᱟᱜ, ᱪᱟᱞᱟᱜ᱾ ᱪᱟᱞᱟᱜ ᱢᱮ ᱛᱚ, ᱪᱟᱞᱟᱜ ᱢᱮ᱾ ᱦᱮᱸ, ᱛᱚ᱾ ᱦᱮᱸ, ᱪᱟᱞᱟᱜ ᱢᱮ, ᱪᱟᱞᱟᱜ ᱢᱮ᱾ ᱥᱟᱞᱟ ᱠᱤᱥᱟᱹᱬ ᱯᱮ ᱩᱫᱩᱜ ᱠᱟᱱᱟ, ᱵᱟᱸᱫᱷᱟᱲ ᱯᱮ ᱫᱮᱠᱷᱟᱜ ᱠᱟᱱᱟ᱾ ᱮ, ᱫᱚᱦᱚ ᱠᱟᱛᱟ ᱯᱮ, ᱫᱚᱦᱚ ᱠᱟᱛᱟ ᱯᱮ ᱟᱯᱮ ᱠᱤᱥᱟᱹᱬ ᱵᱟᱸᱫᱷᱟᱲ᱾ ᱮᱸᱜᱟᱢᱮᱢ ᱥᱤᱫᱟᱹᱢ ᱢᱟᱥᱴᱟᱨ, ᱦᱚᱯᱚᱱ ᱮᱨᱟᱢ ᱡᱟᱶᱟᱭᱮ ᱠᱟᱱᱟ᱾ ᱵᱷᱤᱛᱤᱨ ᱵᱟᱦᱮᱨ ᱯᱤᱸᱰᱟᱹ ᱰᱟᱸᱰᱟ ᱠᱩᱞᱦᱤ ᱰᱟᱦᱟᱨ ᱫᱟᱯᱟᱠ ᱫᱩᱯᱩᱠ ᱢᱟᱨᱥᱟᱞ ᱛᱮᱢ ᱯᱮᱨᱮᱡ ᱪᱟᱵᱟ ᱠᱮᱫᱟ᱾ ᱟᱨᱚ ᱱᱚᱛᱮ, ᱚᱱᱟ ᱱᱚᱛᱮ ᱪᱮᱭᱟᱨ ᱴᱮᱵᱤᱞ ᱪᱚᱴ ᱨᱮ ᱰᱷᱟᱯᱚ ᱯᱮᱸᱰᱮᱞ ᱞᱟᱛᱟᱨ ᱨᱮ ᱵᱷᱚᱡᱮᱢ ᱠᱷᱟᱣᱟ ᱞᱮᱭᱟ᱾ ᱟᱨ ᱚᱱᱟ ᱤᱭᱟᱹ, ᱚᱱᱟ ᱰᱤᱡᱮ, ᱰᱤᱡᱮ ᱫᱚ ᱪᱮᱫᱟᱜ ᱯᱮ ᱠᱟᱹᱢᱤ ᱦᱚᱪᱚᱭ ᱠᱟᱱᱟ, ᱦᱮᱸ? ᱰᱤᱡᱮ ᱫᱚ ᱪᱮᱫᱟᱜ ᱯᱮ ᱠᱟᱹᱢᱤ ᱦᱚᱪᱚᱭ ᱠᱟᱱᱟ? ᱥᱟᱞᱟ ᱤᱧᱟᱹᱜ ᱠᱟᱹᱢᱤ ᱛᱮ ᱡᱚᱞᱚᱱ ᱫᱷᱚᱨᱟᱣ ᱟᱯᱮ ᱠᱟᱱᱟ, ᱦᱮᱸ? ᱛᱩᱨᱟ ᱟᱨ ᱤᱭᱟᱹ, ᱩᱱᱤ ᱤᱭᱟᱹ, ᱩᱱᱤ ᱜᱚᱰᱮᱛ, ᱜᱚᱰᱮᱛ ᱤᱧᱮ ᱵᱩᱡᱷᱟᱹᱣᱤᱧ ᱠᱟᱱᱟ᱾ ᱤᱧ ᱫᱚ ᱟᱨ ᱟᱢ ᱪᱮᱫ ᱮᱢ ᱵᱩᱡᱷᱟᱹᱣᱤᱧᱟ, ᱦᱮᱸ? ᱟᱢ ᱤᱧ ᱪᱮᱫ ᱮᱢ ᱵᱩᱡᱷᱟᱹᱣᱤᱧᱟ? ᱟᱢ ᱤᱧ ᱪᱮᱫ ᱮᱢ ᱵᱩᱡᱷᱟᱹᱣᱤᱧᱟ? ᱥᱟᱱᱟᱢ ᱥᱟᱱᱛᱟᱲ ᱠᱚ ᱫᱤᱠᱩ ᱪᱟᱵᱟᱭᱮᱱᱟ᱾ ᱵᱟᱯᱞᱟ ᱨᱮ, ᱵᱟᱦᱟ ᱨᱮ, ᱥᱚᱦᱨᱟᱭ ᱨᱮ ᱪᱷᱟᱯᱚᱞ ᱮᱱᱮᱡ ᱛᱮᱠᱚ ᱮᱠᱟᱠᱟᱨ ᱫᱟ᱾ ᱦᱮᱸ, ᱩᱱᱠᱩ ᱟᱴᱚᱠ ᱫᱟᱲᱮᱭᱟᱠᱚ ᱠᱟᱱᱟ, ᱦᱮᱸ? ᱩᱱᱠᱩ ᱫᱤᱥᱚᱢ ᱫᱩᱱᱤᱭᱟᱹ ᱪᱷᱟᱯᱚᱞ ᱯᱟᱹᱴᱤᱢ ᱟᱴᱚᱠ ᱫᱟᱲᱮᱭᱟᱠᱚ ᱠᱟᱱᱟ? ᱥᱟᱞᱟ ᱤᱧᱮᱢ ᱵᱩᱡᱷᱟᱹᱣᱤᱧ ᱠᱟᱱᱟ, ᱥᱟᱞᱟ, ᱦᱮᱸ? ᱟᱨ ᱩᱱᱤ ᱵᱷᱚᱫᱽᱫᱚ, ᱩᱱᱤ ᱯᱟᱨᱟᱱᱤᱠ ᱵᱷᱚᱫᱽᱫᱚ, ᱩᱱᱤ ᱤᱧ ᱥᱟᱶ ᱛᱟᱯᱟᱢᱮ ᱫᱷᱩᱨᱟᱹᱣ ᱠᱟᱱᱟ, ᱛᱟᱯᱟᱢ᱾ ᱛᱩᱨ ᱨᱚᱢᱵᱚᱲ ᱵᱮᱲᱟ ᱜᱮ ᱢᱤᱫ ᱛᱷᱟᱯᱟ ᱞᱟᱝ ᱠᱩᱞ ᱞᱟᱝ ᱜᱚᱫ ᱠᱟᱢᱟ᱾ ᱥᱟᱞᱟ ᱴᱚᱞᱟ ᱯᱟᱲᱟ ᱠᱚᱲᱟ ᱜᱤᱫᱟᱹᱨ, ᱠᱩᱲᱤ ᱜᱤᱫᱟᱹᱨᱟᱜ ᱜᱟᱨᱚᱸᱡᱽ ᱜᱟᱨᱟᱢ ᱵᱮᱱᱟᱣ ᱠᱟᱱᱟ᱾ ᱜᱤᱫᱟᱹᱨ ᱯᱤᱫᱟᱹᱨ ᱜᱮᱢ ᱵᱟᱹᱲᱤᱡ ᱪᱟᱵᱟ ᱠᱮᱫ ᱠᱚᱣᱟ᱾ ᱯᱩᱱ ᱯᱩᱱᱭᱟᱹ ᱦᱚᱯᱚᱱ ᱛᱟᱢ, ᱜᱟᱱᱰᱟ ᱢᱤᱫ ᱜᱟᱱᱰᱟ ᱦᱚᱯᱚᱱ ᱛᱟᱢ, ᱥᱟᱞᱟ ᱢᱤᱫᱴᱮᱱ ᱢᱤᱫᱴᱮᱱ ᱯᱚᱨ ᱯᱚᱨ ᱯᱩᱱᱭᱟᱹ ᱵᱟᱹᱦᱩ ᱠᱚ ᱰᱷᱩᱠᱟᱹᱣᱟᱫ ᱢᱮᱭᱟ᱾ ᱟᱨ ᱩᱱᱤ ᱥᱟᱫᱮᱨ ᱦᱚᱯᱚᱱ ᱮᱨᱟ ᱛᱟᱢ, ᱩᱱᱤ ᱥᱟᱫᱮᱨ ᱦᱚᱯᱚᱱ ᱮᱨᱟ, ᱥᱟᱞᱟ 24 ᱜᱷᱚᱱᱴᱟ ᱯᱷᱳᱱ, ᱥᱟᱨᱟ ᱫᱤᱱ ᱚᱱᱮ ᱚᱱᱟ ᱢᱟᱨᱟᱝ ᱫᱷᱟᱯ ᱫᱷᱟᱯᱟ ᱯᱷᱳᱱ, ᱜᱟᱫᱩᱭᱟ, ᱜᱟᱫᱩᱭᱟ ᱠᱟᱱ ᱜᱮᱭᱟ᱾ ᱥᱟᱞᱟ ᱩᱱᱠᱩ ᱵᱟᱜᱟᱣ ᱠᱚ ᱛᱟᱢ, ᱟᱢ ᱫᱚ ᱩᱱᱠᱩ ᱵᱩᱡᱷᱟᱹᱣ ᱠᱚ ᱛᱟᱢ᱾ ᱛᱟᱨᱯᱚᱨ ᱤᱧᱮᱢ ᱵᱩᱡᱷᱟᱹᱣ ᱤᱧᱟ᱾ ᱥᱟᱞᱟ ᱤᱧ, ᱫᱷᱟᱴ! ᱫᱷᱟᱴ! ᱤᱧ ᱫᱚ ᱚᱠᱚᱭᱟᱜ ᱠᱟᱛᱷᱟ ᱵᱟᱹᱧ ᱵᱩᱡᱽ ᱟᱸᱡᱚᱢᱟ᱾ ᱦᱮᱸ, ᱤᱧ ᱫᱚ ᱚᱠᱚᱭ ᱪᱟᱹᱱᱫᱤ ᱨᱮᱦᱚᱸ ᱵᱟᱹᱧ ᱵᱟᱛᱟᱣ ᱠᱚᱣᱟ᱾ ᱤᱧ ᱫᱚ ᱤᱧᱟᱹᱜ ᱧᱩ ᱠᱟᱛᱮᱧ ᱧᱩ ᱠᱟᱹᱢᱟᱹᱣ ᱫᱟ, ᱤᱧᱟᱹᱜ ᱧᱩ ᱠᱟᱛᱮ᱾ ᱥᱟᱞᱟ ᱞᱟᱹᱜᱤᱢ ᱨᱮᱭᱟᱜ ᱯᱟᱹᱣᱨᱟᱹ ᱵᱟᱹᱱᱩᱜᱼᱟ, ᱦᱟᱺᱰᱤ ᱵᱟᱹᱱᱩᱜᱼᱟ, ᱟᱨ ᱤᱧ ᱯᱮ ᱵᱩᱡᱷᱟᱹᱣ ᱤᱧ, ᱦᱮᱸ? ᱮ, ᱴᱚᱯᱟ᱾ ᱫᱷᱟᱴ! ᱤᱧᱟᱹᱜ ᱠᱟᱛᱷᱟ ᱫᱚᱢ ᱟᱸᱡᱚᱢᱟ ᱥᱮ? ᱚᱠᱚᱭ, ᱚᱠᱚᱭ, ᱚᱠᱚᱭ? ᱠᱟᱛᱷᱟ ᱵᱟᱢ ᱟᱸᱡᱚᱢ ᱛᱤᱧᱟ ᱥᱮ? ᱤᱱᱟᱱ ᱠᱷᱚᱱ ᱦᱚᱦᱚᱣᱟᱢ ᱠᱟᱱᱟ, ᱤᱧᱟᱹᱜ ᱫᱚ ᱵᱟᱢ ᱟᱸᱡᱚᱢ ᱫᱟ, ᱠᱷᱟᱹᱞᱤ ᱵᱟᱠᱚᱞ, ᱵᱟᱠᱚᱞ ᱮᱢ ᱫᱷᱩᱨᱟᱹᱣ ᱟᱠᱟᱱ ᱜᱮᱭᱟ᱾ ᱮ, ᱫᱟᱢᱪᱤ ᱵᱩᱲᱦᱤ᱾ ᱠᱟᱹᱢᱟᱹ ᱦᱚᱸ ᱞᱟᱜᱟᱜ ᱠᱟᱱ ᱜᱮᱭᱟ᱾ ᱠᱟᱹᱢᱟᱹ ᱦᱚᱸ ᱞᱟᱜᱟᱜ ᱟᱨ ᱵᱟᱝ ᱠᱟᱹᱢᱟᱹ ᱛᱚ ᱵᱟᱝ ᱜᱟᱱᱚᱜ ᱠᱟᱱᱟ᱾ ᱪᱮᱫ ᱛᱮᱫ ᱫᱚ ᱵᱟᱝ ᱜᱟᱱᱚᱜ ᱠᱟᱱ ᱛᱟᱢᱟ? ᱪᱮᱫ ᱤᱧ ᱞᱟᱹᱭᱟᱢᱟ ᱱᱮᱛᱟᱨ ᱫᱚ, ᱡᱟᱭᱦᱳᱠ᱾ ᱮ ᱫᱟᱢᱪᱤ ᱵᱩᱲᱦᱤ᱾ ᱦᱮᱸ, ᱦᱮᱸ᱾ ᱢᱮᱱᱫᱟᱹᱧ ᱜᱚᱲᱚᱢᱮ ᱠᱩᱲᱤᱢ ᱡᱟᱢᱟᱭᱮ ᱠᱟᱱᱟ ᱛᱚ? ᱦᱮᱸ᱾ ᱟᱫᱚ ᱦᱟᱨᱟᱣ ᱠᱟᱱᱟᱭ, ᱵᱩᱨᱩ ᱠᱟᱱᱟᱭ᱾ ᱦᱮᱸ᱾ ᱩᱱᱠᱩ ᱫᱚ ᱦᱚᱲ ᱚᱲᱟᱜ ᱪᱟᱞᱟᱣ ᱦᱚᱲ ᱠᱚᱨᱮ ᱠᱚ ᱡᱟᱶᱟᱭ ᱨᱮᱭᱟᱜ ᱞᱟᱹᱠᱛᱤ ᱢᱮᱱᱟᱜᱼᱟ᱾ ᱦᱮᱸ ᱛᱚ ᱵᱟᱠᱷᱟᱡ ᱫᱚ᱾ ᱴᱷᱤᱠ, ᱴᱷᱤᱠ, ᱴᱷᱤᱠ᱾ ᱟᱫᱚ ᱚᱱᱟᱜᱤᱧ ᱢᱮᱱ ᱮᱫᱟ, ᱢᱤᱫ ᱵᱳᱛᱚᱞ ᱠᱷᱟᱣᱟᱭ ᱢᱮ, ᱫᱮ ᱢᱤᱫ ᱵᱳᱛᱚᱞ᱾ ᱦᱮᱸ ᱱᱟ, ᱢᱤᱫ ᱵᱳᱛᱚᱞ᱾ ᱮᱱᱟ ᱜᱚᱲᱚᱢᱮ ᱠᱩᱲᱤᱢ ᱡᱟᱢᱟᱭᱮ ᱠᱟᱱ ᱛᱤᱧ ᱢᱮᱛᱟᱢ ᱠᱟᱱᱟ, ᱵᱟᱠᱷᱟᱱ ᱪᱮᱫ ᱜᱟᱱᱟᱜ ᱠᱟᱱ ᱛᱤᱧᱟᱹ ᱵᱟᱵᱟ? ᱦᱮᱸ, ᱦᱮᱸ ᱱᱟ, ᱢᱤᱫ ᱵᱳᱛᱚᱞ᱾ ᱮ ᱫᱟᱢᱪᱤ ᱵᱩᱲᱦᱤ᱾ ᱦᱟᱱᱮ ᱧᱮᱞᱮ ᱯᱮ᱾ ᱱᱩᱠᱩ ᱫᱚ ᱠᱤᱥᱟᱹᱬ ᱦᱚᱲ ᱛᱚ, ᱦᱚᱯᱚᱱ ᱛᱮ ᱢᱟᱥᱴᱟᱨ᱾ ᱢᱟᱥᱴᱟᱨ ᱮᱸᱜᱟᱛ ᱠᱟᱱᱟᱭ ᱛᱚ, ᱱᱩᱠᱩ ᱫᱚ ᱴᱟᱠᱟ ᱠᱚ ᱩᱨᱩᱢ ᱠᱟᱫᱟ, ᱴᱟᱠᱟ᱾ ᱮᱸᱜᱟᱛ, ᱢᱤᱫ ᱵᱳᱛᱚᱞ ᱯᱟᱹᱣᱨᱟᱹᱧ ᱢᱮᱛᱟᱭ ᱠᱟᱱ ᱛᱮᱜᱮ ᱡᱤᱣᱤ ᱫᱟᱜ ᱩᱛᱟᱹᱨᱚᱜ ᱠᱟᱱ ᱛᱟᱭᱟ᱾ ᱮᱠᱫᱚᱢ ᱢᱮᱫ ᱫᱟᱜ ᱡᱚᱨᱚ ᱛᱮ, ᱱᱩᱭ ᱫᱚ ᱢᱮᱫ ᱫᱟᱜ ᱡᱚᱨᱚ ᱛᱮ᱾ ᱦᱮᱸ᱾ ᱚᱱᱟ ᱞᱮᱠᱟ ᱫᱚ ᱟᱞᱚᱢ ᱢᱚᱱᱮ ᱜᱚᱫ ᱠᱮᱫ᱾ ᱦᱮᱸ, ᱵᱟ᱾ ᱚᱱᱟ ᱟᱱᱟ ᱱᱚᱭᱟ ᱥᱤᱠᱤ ᱯᱚᱭᱥᱟ ᱜᱮ ᱥᱮ ᱚᱪᱚᱞ ᱟᱠᱟᱱᱟ᱾ ᱦᱮᱸ, ᱦᱮᱸ, ᱟᱢ ᱚᱪᱚᱞ ᱟᱠᱟᱱᱟ, ᱤᱧ ᱟᱢ᱾ ᱵᱟᱹᱧ ᱚᱪᱚᱞ ᱟᱠᱟᱱᱟ᱾ ᱦᱮᱸ᱾ ᱦᱟᱲᱟᱢᱮᱱ ᱜᱮᱥᱮ ᱵᱟᱹᱱᱩᱭ ᱛᱤᱧᱟᱹ᱾ ᱦᱮᱸ ᱛᱚ, ᱦᱮᱸ᱾ ᱱᱚᱣᱟ ᱤᱧᱟᱹᱜ ᱢᱚᱱᱮ ᱫᱚ ᱥᱚᱪᱚᱞ ᱜᱮᱛᱤᱧᱟ᱾ ᱪᱚᱯᱚᱭ, ᱟᱢ ᱫᱚ, ᱚᱱᱠᱟᱱ ᱠᱟᱛᱷᱟ ᱫᱚ ᱟᱞᱚᱢ ᱢᱮᱱᱟ᱾ ᱨᱚᱲ, ᱞᱟᱸᱫᱟ, ᱮᱱᱮᱡ, ᱥᱮᱨᱮᱧ ᱨᱮᱫᱚ ᱞᱟᱦᱟ ᱨᱮ ᱢᱤᱱᱟᱹᱧᱟ᱾ ᱮ, ᱫᱟᱢᱪᱤ ᱵᱩᱲᱦᱤ᱾ ᱪᱮᱫ? ᱰᱷᱚᱯ ᱟᱞᱚᱢ ᱢᱟᱨᱟᱣᱟ᱾ ᱪᱮᱫ ᱰᱷᱚᱯ? ᱤᱧᱤᱧ ᱢᱮᱛᱟᱢ ᱠᱟᱱᱟ, ᱰᱷᱚᱯ ᱟᱞᱚᱢ ᱢᱟᱨᱟᱣᱟ᱾ ᱤᱧ ᱦᱚᱸ ᱪᱟᱲ ᱛᱚᱣᱟ ᱨᱟᱸᱰᱟ ᱦᱟᱲᱟᱢ ᱠᱟᱹᱱᱟᱹᱧ᱾ ᱤᱧ ᱦᱚᱸ ᱵᱟᱹᱧ ᱠᱚᱢᱟ᱾ ᱛᱚᱵᱮ ᱵᱟᱹᱧ, ᱤᱧ ᱫᱚ ᱥᱟᱛᱮ ᱯᱟᱪᱮ ᱨᱮᱫᱚ ᱵᱟᱹᱱᱩᱧᱟ᱾ ᱮ ᱱᱟ ᱫᱟᱢᱪᱤ ᱵᱩᱲᱦᱤ᱾ ᱦᱮᱸ᱾ ᱟᱹᱰᱤ ᱮᱴᱟᱜ ᱜᱮᱢ ᱥᱟᱡ ᱟᱠᱟᱱ ᱫᱚ ᱱᱟ᱾ ᱦᱮᱸ, ᱥᱟᱹᱨᱤ, ᱥᱟᱹᱨᱤ᱾ ᱮᱱᱟ ᱱᱮᱛᱟᱨ ᱦᱚᱸ ᱯᱤᱨᱤᱞ ᱯᱤᱨᱤᱞ᱾ ᱟᱫᱚ ᱭᱟ ᱪᱮᱫᱟᱜ ᱵᱟᱹᱧ ᱥᱟᱡᱚᱜᱼᱟ? ᱜᱚᱲᱚᱢᱤᱧ ᱠᱩᱲᱤᱧ ᱡᱟᱢᱟᱭ ᱠᱟᱱᱟ᱾ ᱟᱫᱚ ᱛᱤᱦᱤᱧ ᱡᱩᱫᱤ ᱵᱟᱹᱧ ᱥᱟᱡᱚᱜᱼᱟ, ᱟᱫᱚ ᱛᱤᱥ ᱭᱟᱧ ᱥᱟᱡᱚᱜᱼᱟ? ᱟᱢ ᱫᱚ ᱱᱚᱝᱠᱟ ᱫᱚ ᱩᱱᱠᱩ ᱵᱟᱹᱨᱭᱟᱹᱛ ᱠᱚ, ᱩᱱᱠᱩ ᱵᱟᱨ ᱜᱟᱹᱰᱤ ᱵᱟᱥ ᱛᱮᱠᱚ ᱦᱮᱡ ᱠᱟᱱ ᱩᱱᱠᱩ ᱠᱚ ᱱᱚᱡᱚᱨᱟᱢᱟ᱾ ᱵᱟᱝ, ᱵᱟᱝ, ᱵᱟᱠᱚ ᱞᱟᱡᱟᱣ ᱤᱧᱟ, ᱛᱚᱵᱮ ᱥᱮ ᱠᱚ ᱵᱩᱡᱟ ᱱᱩᱭ ᱫᱚ ᱜᱚᱲᱚᱢ ᱵᱩᱲᱦᱤ ᱠᱟᱱ ᱛᱟᱭᱟ᱾ ᱵᱟᱝ, ᱵᱟᱝ, ᱥᱟᱹᱨᱤ ᱜᱮ᱾ ᱥᱟᱹᱨᱤ ᱜᱮ ᱟᱢ ᱵᱟᱛᱟᱣ ᱢᱮ ᱞᱟᱜᱟ᱾ ᱵᱟᱛᱟᱣ ᱢᱮ ᱞᱟᱜᱟ᱾ ᱥᱟᱹᱨᱤ ᱜᱮᱢ ᱥᱟᱡ ᱠᱟᱱᱟ, ᱮᱠᱫᱚᱢ ᱥᱮᱫᱟᱭ ᱞᱮᱠᱟ ᱜᱮ᱾ ᱥᱮᱫᱟᱭ ᱞᱮᱠᱟ᱾ ᱮ ᱵᱷᱟᱹᱭ᱾ ᱪᱮᱫ? ᱟᱢ ᱫᱚ ᱚᱱᱟ ᱫᱚᱢ ᱵᱷᱩᱞᱟᱹᱣᱤᱧ ᱠᱟᱱᱟ᱾ ᱦᱮᱸ ᱥᱮ? ᱪᱮᱫ ᱮᱢ ᱵᱷᱩᱞᱟᱹᱣ? ᱚᱱᱟ ᱫᱚᱢ ᱵᱷᱩᱞᱟᱹᱣᱤᱧ ᱠᱟᱱᱟ᱾ ᱟᱸᱡᱚᱢ ᱢᱮ᱾ ᱢᱤᱫ ᱵᱳᱛᱚᱞ᱾ ᱤᱧ ᱫᱚ ᱢᱤᱫ ᱵᱳᱛᱚᱞ, ᱢᱤᱫ ᱵᱳᱛᱚᱞ, ᱢᱤᱫ ᱵᱳᱛᱚᱞᱤᱧ ᱠᱷᱚᱡᱚᱜ ᱠᱟᱱᱟ, ᱮᱱᱟᱝ ᱠᱷᱚᱱ ᱢᱤᱫ ᱵᱳᱛᱚᱞ ᱵᱷᱟᱹᱭ᱾ ᱦᱮᱸ? ᱟᱨᱮ, ᱚᱱᱟ ᱦᱚᱛᱮᱡ ᱛᱮᱢ ᱛᱩᱵᱩᱱ ᱱᱟ? ᱟᱨ ᱚᱱᱟ ᱦᱚᱛᱮᱡ ᱛᱮᱢ ᱛᱩᱵᱩᱱ ᱱᱟ, ᱢᱤᱫ ᱵᱳᱛᱚᱞ ᱦᱚᱛᱮᱡ ᱛᱮᱢ ᱛᱩᱵᱩᱱ ᱱᱟ? ᱦᱮᱸ, ᱜᱚᱲᱚᱢᱮ ᱠᱩᱲᱤᱢ ᱡᱟᱢᱟᱭ ᱠᱟᱱᱟ, ᱢᱤᱫ ᱵᱳᱛᱚᱞ ᱵᱟᱢ ᱠᱷᱚᱡ ᱫᱟᱲᱮᱭᱟᱜᱼᱟ ᱤᱧ ᱧᱩᱛᱩᱢ ᱠᱟᱛᱮ, ᱰᱚᱢᱯᱟ ᱢᱟᱛᱟᱞ ᱧᱩᱛᱩᱢ ᱠᱟᱛᱮ ᱢᱤᱫ ᱵᱳᱛᱚᱞ? ᱳ ᱵᱟᱵᱟ, ᱛᱩᱨ ᱟᱢ ᱫᱚ ᱵᱟᱪᱷᱟ᱾ ᱴᱟᱺᱰᱤ ᱫᱤᱠᱩ ᱨᱮᱫᱚᱧ ᱡᱟᱱᱟᱢ ᱞᱮᱱᱟ, ᱯᱩᱛᱞᱤ ᱵᱟᱸᱫᱮ ᱪᱷᱟᱹᱱᱤᱠ ᱛᱟᱲᱟᱢ, ᱨᱚᱲ ᱞᱟᱸᱫᱟ ᱛᱮᱫᱚ, ᱨᱚᱲ ᱞᱟᱸᱫᱟ ᱛᱮᱫᱚᱧ ᱦᱟᱨᱟ ᱞᱮᱱᱟ, ᱨᱚᱲ ᱞᱟᱸᱫᱟ ᱛᱮᱫᱚ, ᱨᱚᱲ ᱢᱮᱱ ᱞᱟᱜᱟ, ᱟᱹᱰᱤ ᱨᱟᱹᱥᱠᱟᱹᱣᱟᱱ ᱦᱚᱲ ᱠᱟᱱᱟ᱾ ᱟᱹᱰᱤ ᱨᱟᱹᱥᱠᱟᱹ᱾ ᱠᱟᱛᱷᱟ ᱨᱮᱠᱚ ᱞᱟᱹᱭᱟ, ᱟᱞᱚᱢ ᱮᱲᱮᱧᱟ ᱵᱚᱭᱦᱟ, ᱟᱞᱚᱢ ᱮᱲᱮᱧᱟ, ᱦᱮᱸ? ᱠᱟᱛᱷᱟ ᱨᱮᱠᱚ ᱞᱟᱹᱭ ᱠᱟᱫᱟ, ᱢᱟᱨᱵᱚ ᱵᱚᱞᱮ ᱵᱷᱚᱭ ᱛᱷᱟᱠᱮ, ᱟᱨ ᱫᱤᱵᱚ ᱵᱚᱞᱮ ᱟᱥᱟ ᱛᱷᱟᱠᱮ᱾ ᱦᱮᱸ ᱥᱮ? ᱮᱠᱫᱚᱢ ᱤᱢᱟᱹᱧ ᱠᱟᱱ ᱜᱮᱭᱟ, ᱦᱮᱸ, ᱮᱠᱫᱚᱢ ᱤᱢᱟᱹᱧ ᱠᱟᱱ ᱜᱮᱭᱟ᱾ ᱦᱮᱸ, ᱮᱠᱫᱚᱢᱤᱧ ᱮᱢᱟᱢ ᱠᱟᱱᱟ᱾ ᱦᱮᱸ᱾ ᱟᱢ ᱫᱚ ᱟᱹᱰᱤ ᱛᱟᱲᱟᱛᱟᱲᱤ ᱦᱤᱡᱩᱜ ᱢᱮ᱾ ᱟᱪᱪᱷᱟ, ᱦᱮᱸ᱾ ᱪᱷᱟᱢᱰᱟ ᱞᱟᱛᱟᱨ, ᱦᱮᱸ᱾ ᱚᱱᱟ ᱢᱟᱰᱣᱟ ᱵᱩᱴᱟᱹ ᱴᱷᱮᱱ ᱚᱱᱟ ᱵᱩᱥᱩᱵ ᱵᱟᱹᱴᱤ ᱞᱟᱛᱟᱨ ᱤᱧ ᱥᱚᱜᱮ ᱜᱚᱫ ᱠᱟᱜ ᱪᱟᱯᱚᱭ, ᱤᱧ ᱫᱚ ᱟᱢ ᱫᱚ ᱵᱟᱹᱧ ᱯᱟᱹᱛᱭᱟᱹᱣ ᱠᱟᱱᱟ᱾ ᱦᱮᱸ, ᱪᱚᱯᱚᱭ ᱫᱚ ᱟᱞᱚᱢ ᱢᱮᱱᱟ, ᱧᱮᱞ ᱛᱤᱧ ᱢᱮ᱾ ᱢᱮᱱᱟᱜ ᱛᱟᱭᱟ, ᱢᱮᱱᱟᱜ ᱛᱟᱭᱟ᱾ ᱦᱳᱭ, ᱮᱠᱫᱚᱢ ᱤᱧ ᱪᱟᱞᱟᱜᱼᱟ᱾ ᱮᱠᱫᱚᱢ ᱛᱟᱲᱟᱛᱟᱲᱤ ᱦᱤᱡᱩᱜ ᱢᱮ᱾ ᱦᱮᱸ, ᱮᱠᱫᱚᱢ᱾ ᱮᱠᱫᱚᱢ ᱢᱟᱱᱮ ᱪᱷᱟᱢᱰᱟ ᱞᱟᱛᱟᱨ ᱢᱟᱰᱣᱟ ᱵᱩᱴᱟᱹ ᱨᱮ ᱛᱚ? ᱮᱠᱫᱚᱢ᱾ ᱦᱮᱸ, ᱴᱷᱤᱠ ᱜᱮᱭᱟ, ᱴᱷᱤᱠ᱾ ᱮᱠᱫᱚᱢ, ᱦᱮᱸ, ᱴᱷᱤᱠ ᱜᱮᱭᱟ, ᱴᱷᱤᱠ ᱜᱮᱭᱟ, ᱛᱩᱧ ᱪᱟᱞᱟᱜᱼᱟ, ᱮᱠᱫᱚᱢ᱾ ᱮᱠᱫᱚᱢ ᱟᱞᱚᱢ ᱦᱮᱸ, ᱪᱟᱞᱟᱜ᱾ ᱵᱟᱵᱟ ᱞᱳ, ᱳᱭ ᱵᱩᱲᱦᱤ ᱵᱟᱛᱟᱞ ᱞᱟᱜᱟ ᱢᱟᱨᱮ ᱛᱟᱨ ᱯᱩᱨᱤ᱾ ᱦᱮᱸ, ᱦᱮᱸ᱾ ᱴᱷᱤᱠ ᱜᱮᱭᱟ᱾ ᱮ ᱠᱟᱠᱟ᱾ ᱦᱳᱭ᱾ ᱚ, ᱵᱟ᱾ ᱦᱮᱸ᱾ ᱢᱮᱱᱫᱟᱹᱧ ᱟᱯᱮ ᱫᱚ ᱥᱤᱫᱟᱹ ᱢᱟᱥᱴᱟᱨ ᱦᱚᱯᱚᱱ ᱮᱨᱟ ᱡᱟᱢᱟᱭ ᱠᱟᱱᱟᱭ ᱛᱚ, ᱟᱫᱚ ᱚᱱᱟᱜᱮ ᱟᱯᱮ ᱫᱚ ᱵᱟᱱᱟᱥᱤᱭᱟᱹ ᱠᱚ ᱵᱟᱝ? ᱦᱳᱭ, ᱦᱳᱭ, ᱦᱳᱭ᱾ ᱚ, ᱟᱪᱪᱷᱟ, ᱵᱷᱟᱹᱞᱤ ᱠᱟᱛᱷᱟ, ᱵᱷᱟᱹᱞᱤ ᱠᱟᱛᱷᱟ᱾ ᱵᱟᱵᱟ, ᱢᱮᱱᱫᱟᱹᱧ, ᱯᱮᱲᱟ ᱯᱟᱹᱨᱵᱷᱟᱹ ᱠᱚ, ᱵᱟᱹᱨᱭᱟᱹᱛ ᱠᱚ ᱟᱨ ᱵᱟᱹᱦᱩ ᱠᱚ ᱵᱮᱥ ᱠᱚᱛᱮ ᱯᱚᱨᱤᱵᱮᱥᱚᱱ ᱠᱚᱯᱮ, ᱦᱮᱸ ᱥᱮ? ᱟᱪᱪᱷᱟ, ᱟᱪᱪᱷᱟ, ᱴᱷᱤᱠ᱾ ᱢᱟᱥᱴᱟᱨ ᱦᱚᱲ ᱛᱚ, ᱠᱳᱱᱳ ᱵᱚᱫᱱᱟᱢ ᱚᱯᱚᱢᱟᱱ ᱠᱚ ᱟᱞᱚ ᱦᱩᱭᱩᱜ ᱛᱟᱵᱚᱱ, ᱦᱮᱸ ᱥᱮ? ᱵᱟᱠᱷᱟᱱ ᱢᱟᱥᱴᱟᱨ ᱦᱚᱲᱟᱜ ᱛᱚ ᱟᱹᱰᱤ ᱠᱟᱹᱴᱤᱡ ᱪᱩᱞᱩᱝ ᱠᱷᱟᱡ ᱜᱮ ᱟᱹᱰᱤ ᱵᱚᱫᱱᱟᱢ ᱦᱩᱭ ᱜᱚᱫᱚᱜᱼᱟ, ᱦᱮᱸ? ᱦᱮᱸ, ᱢᱟ, ᱢᱟ, ᱛᱚᱵᱮ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ᱾ ᱴᱷᱤᱠ ᱜᱮᱭᱟ ᱠᱟᱠᱟ, ᱫᱩ, ᱦᱮᱸ, ᱦᱮᱸ᱾ ᱫᱩ ᱪᱟᱞᱟᱜ ᱢᱮ᱾ ᱦᱮᱸ, ᱚ, ᱟᱨ ᱠᱟᱠᱟ᱾ ᱦᱳᱭ, ᱦᱳᱭ᱾ ᱢᱮᱱᱫᱟᱹᱧ, ᱮ ᱵᱚ, ᱟᱢ ᱫᱚ ᱡᱮᱦᱮᱛᱩ ᱚᱱᱟ ᱵᱟᱱᱟᱥᱤ ᱨᱮ ᱦᱮᱰ ᱰᱤᱯᱟᱨᱴᱢᱮᱱᱴ ᱨᱮ ᱫᱚᱦᱚ ᱟᱠᱟᱫ ᱢᱮᱭᱟ ᱥᱮ, ᱦᱮᱸ ᱥᱮ? ᱦᱳᱭ᱾ ᱦᱟᱺᱰᱤ ᱠᱚ, ᱯᱟᱹᱣᱨᱟᱹ ᱠᱚ, ᱵᱤᱨᱟᱹᱫ ᱠᱚᱫᱚ ᱮᱢᱟ ᱠᱚᱯᱮ ᱵᱚ᱾ ᱱᱚᱣᱟ ᱫᱚᱦᱚᱜᱚᱲᱟ ᱟᱹᱛᱩ ᱟᱞᱚ ᱵᱚᱫᱱᱟᱢᱚᱜ ᱢᱟ, ᱦᱮᱸ ᱥᱮ? ᱟᱪᱪᱷᱟ, ᱟᱪᱪᱷᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱢᱟ, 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 ᱪᱟᱞᱟᱜ ᱠᱟᱹᱱᱟᱹᱧ ᱵᱟᱵᱟ᱾ ᱢᱟ ᱛᱚᱵᱮ ᱵᱟᱵᱟ, ᱵᱮᱥ ᱠᱚᱛᱮ ᱯᱚᱨᱤᱵᱮᱥᱚᱱ ᱠᱚᱯᱮ, ᱦᱮᱸ? ᱥᱟᱹᱨᱤᱜᱮ, ᱵᱟᱛᱟᱣ ᱦᱩᱭᱩᱜᱼᱟ᱾ ᱱᱩᱭ ᱦᱟᱲᱟᱢ ᱟᱨ ᱱᱩᱭ ᱵᱩᱰᱷᱤ ᱱᱩᱱᱟᱹᱜ ᱨᱟᱹᱥᱠᱟᱹᱣᱟᱱ ᱦᱚᱲ ᱠᱟᱱᱟ ᱠᱤᱱ᱾ ᱱᱤᱭᱟᱹ ᱵᱚᱭᱮᱥ ᱨᱮᱦᱚᱸ ᱱᱩᱱᱟᱹᱜ ᱨᱟᱹᱥᱠᱟᱹᱣᱟᱱ ᱦᱚᱲ ᱠᱟᱱᱟ ᱠᱤᱱ ᱫᱚ ᱵᱟᱛᱟᱣ ᱞᱟᱜᱟᱜᱼᱟ᱾ ᱦᱳᱭ᱾ ᱚᱱᱛᱮ ᱨᱮᱫᱚ ᱚᱠᱚᱭ ᱠᱚ ᱮᱢᱟᱣ ᱛᱟᱵᱚ? ᱟᱨ ᱟᱞᱚᱢ ᱢᱮᱱᱟ ᱵᱚ᱾ ᱦᱮᱸ᱾ ᱩᱱᱤ ᱟᱵᱚ ᱩᱱᱤ ᱰᱚᱢᱯᱟ ᱦᱟᱲᱟᱢ, ᱦᱮᱸ᱾ ᱩᱱᱤᱭᱟᱜ ᱠᱟᱛᱷᱟ ᱛᱚᱢ ᱵᱟᱲᱟᱭ ᱜᱮᱭᱟ᱾ ᱦᱮᱸ᱾ ᱠᱟᱹᱴᱤᱡ ᱮ ᱧᱩ ᱞᱮᱠᱷᱟᱱ ᱡᱟᱦᱟᱱᱟᱜ ᱠᱷᱚᱡᱽ ᱯᱟᱸᱪ ᱜᱮ ᱯᱟᱸᱡᱟ ᱵᱟᱲᱟᱭᱟ᱾ ᱦᱮᱸ, ᱦᱮᱸ, ᱦᱮᱸ᱾ ᱟᱪᱪᱷᱟ ᱵᱟᱵᱩ, ᱥᱟᱱᱟᱢ ᱵᱟᱹᱨᱭᱟᱹᱛ ᱠᱚᱠᱚ ᱡᱚᱢ ᱯᱩᱨᱟᱹᱣ ᱱᱟ ᱥᱮ ᱵᱟᱝ? ᱦᱳᱭ ᱠᱟᱠᱟ, ᱥᱟᱱᱟᱢ ᱵᱟᱹᱨᱭᱟᱹᱛ ᱠᱚᱜᱮ ᱠᱚ ᱡᱚᱢ ᱟᱠᱟᱫᱼᱟ᱾ ᱦᱮᱸ᱾ ᱢᱟᱱᱮ ᱯᱮᱲᱟ ᱯᱟᱹᱲᱦᱟᱹ ᱠᱚ ᱥᱟᱱᱟᱢ ᱜᱮᱞᱮ ᱠᱷᱟᱣᱟ ᱪᱟᱵᱟ ᱠᱮᱫ ᱠᱚᱣᱟ᱾ ᱦᱮᱸ᱾ ᱟᱫᱚ ᱠᱟᱠᱟ, ᱦᱮᱸ᱾ ᱟᱫᱚ ᱚᱱᱟᱜᱮ ᱵᱟᱱᱟᱥᱤᱭᱟᱹ ᱠᱚᱲᱟ ᱠᱚᱞᱮ ᱢᱮᱱᱮᱫ ᱛᱟᱦᱮᱱᱟ᱾ ᱦᱮᱸ, ᱦᱮᱸ᱾ ᱟᱞᱮᱭᱟᱜ ᱯᱟᱣᱱᱟ ᱵᱚ᱾ ᱳᱦᱳ, ᱯᱟᱣᱱᱟ? ᱦᱳᱭ, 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 ᱦᱳᱭ᱾ ᱮ ᱠᱟᱠᱟ, ᱦᱮᱸ᱾ ᱟᱸᱡᱚᱢ ᱢᱮ᱾ ᱚᱱᱟ ᱵᱟᱲᱜᱮ ᱚᱲᱟᱜ ᱨᱮ ᱦᱮᱸ᱾ ᱛᱚᱠᱛᱟ ᱞᱟᱛᱟᱨ ᱨᱮ ᱥᱟᱱᱟᱢᱟᱜ ᱜᱮ ᱥᱟᱡᱟᱣ ᱠᱟᱛᱮ᱾ ᱟᱪᱪᱷᱟ᱾ ᱟᱨ ᱵᱟᱯ, ᱦᱮᱸ᱾ ᱡᱩᱫᱤ ᱦᱟᱸᱜ ᱠᱟᱴᱨᱟᱥ ᱠᱚ ᱡᱩᱫᱤ ᱠᱤᱪᱷᱩ ᱦᱟᱸᱜ ᱠᱚᱢᱚᱜᱼᱟ, ᱦᱮᱸ᱾ ᱛᱟᱦᱞᱮ ᱢᱤᱫᱴᱮᱱ ᱠᱤ ᱦᱟᱸᱜ ᱵᱟᱨᱭᱟ ᱜᱟᱱ ᱩᱱᱠᱤᱱ ᱯᱩᱲ ᱠᱟᱹᱥᱤ ᱦᱟᱸᱜ ᱯᱮ ᱜᱚᱡ ᱜᱚᱫ ᱠᱤᱱᱟ᱾ ᱟᱪᱪᱷᱟ, ᱟᱪᱪᱷᱟ, ᱟᱪᱪᱷᱟ᱾ ᱮ ᱠᱟᱠᱟ, ᱠᱟᱛᱷᱟ ᱫᱚ ᱦᱩᱭᱩᱜ ᱠᱟᱱᱟ, ᱦᱮᱸ᱾ ᱢᱟᱱᱮ, ᱱᱚᱣᱟ ᱴᱚᱞᱟ ᱯᱟᱲᱟ ᱠᱚᱨᱮᱱ ᱪᱷᱟᱯᱚᱞ ᱮᱱᱮᱡ ᱠᱚᱲᱟ ᱠᱚ ᱟᱭᱢᱟ ᱠᱚ ᱦᱤᱡᱩᱜ ᱠᱟᱱᱟ ᱥᱮ᱾ ᱦᱮᱸ, ᱦᱮᱸ, ᱦᱮᱸ᱾ ᱟᱫᱚ ᱢᱮᱱᱮᱫ ᱛᱟᱦᱮᱱ ᱠᱟᱹᱴᱤᱡ ᱟᱨᱟᱜ ᱟᱜ ᱵᱚ᱾ ᱟᱨᱟᱜ ᱠᱟᱹᱴᱤᱡ ᱵᱮᱵᱚᱥᱛᱷᱟ ᱞᱮᱠᱷᱟᱱ ᱫᱚ ᱟᱹᱰᱤ ᱜᱮ ᱵᱷᱟᱜᱮ ᱠᱚᱜᱼᱟ᱾ ᱛᱟᱦᱞᱮ ᱩᱱᱟᱹᱜ ᱧᱤᱫᱟᱹ ᱫᱚ ᱵᱚ ᱚᱠᱟ ᱨᱮᱯᱮ ᱤᱫᱤᱭᱟ? ᱮ ᱠᱟᱠᱟ, ᱦᱮᱸ᱾ ᱵᱚ, ᱱᱮᱛᱟᱨ ᱫᱚ ᱦᱩᱭᱩᱜ ᱠᱟᱱᱟ 24 ᱜᱷᱚᱱᱴᱟ ᱯᱚᱨᱤᱥᱮᱵᱟ᱾ ATM ᱞᱮᱠᱟ, ATM ᱞᱮᱠᱟ᱾ ATM ᱞᱮᱠᱟ᱾ ᱟᱢ ᱫᱚ ᱵᱮᱵᱚᱥᱛᱷᱟ ᱞᱮᱢ ᱥᱮ, ᱟᱞᱮ ᱦᱚᱸᱞᱮ ᱧᱮᱞ ᱴᱷᱤᱠᱟ᱾ ᱮ ᱠᱟᱠᱟ᱾ ᱦᱮᱸ᱾ ᱛᱟᱦᱞᱮ 1000᱾ ᱟᱪᱪᱷᱟ, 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 ᱟᱪᱪᱷᱟ᱾ ᱟᱨ ᱚᱱᱟ ᱯᱮᱱᱰᱮᱞ ᱫᱷᱟᱨᱮ ᱨᱮ ᱢᱟᱥᱴᱟᱨ ᱢᱚᱴᱚᱨ ᱥᱟᱭᱠᱮᱞ ᱢᱮᱱᱟᱜᱼᱟ᱾ ᱦᱮᱸ᱾ ᱵᱤᱢᱚᱞ ᱟᱹᱜᱩ ᱛᱟᱱᱟ ᱠᱩᱞ ᱠᱟᱭ ᱢᱮ᱾ ᱦᱮᱸ᱾ ᱟᱹᱜᱩ ᱞᱮᱠᱷᱟᱱᱮ ᱥᱟᱱᱟᱢ ᱯᱷᱟᱱᱟᱥᱤᱭᱟᱹ ᱠᱚᱲᱟ ᱠᱚ ᱫᱩᱲᱩᱵ ᱯᱟᱱᱛᱮ ᱠᱟᱛᱮ ᱨᱟᱹᱥᱠᱟᱹ ᱥᱟᱞᱟᱜ ᱧᱩ ᱦᱟᱹᱴᱤᱧ ᱠᱟᱛᱮ᱾ ᱟᱪᱪᱷᱟ᱾ ᱮᱢᱚᱱ ᱢᱤᱫᱴᱮᱱ DJ sound ᱟᱛᱮ᱾ ᱠᱳᱱᱳ ᱵᱮᱯᱟᱨ ᱵᱟᱹᱱᱩᱜᱼᱟ ᱠᱟᱠᱟ᱾ ᱟᱹᱰᱤ ᱞᱮ ᱨᱟᱹᱥᱠᱟᱹ᱾ ᱟᱹᱰᱤ ᱞᱮ ᱨᱟᱹᱥᱠᱟᱹ, ᱟᱹᱰᱤ᱾ ᱟᱞᱮ ᱥᱟᱱᱟᱢ ᱠᱚᱲᱟ ᱠᱚᱫᱚ ᱡᱚᱛᱚ ᱢᱟ ᱢᱟᱛᱟᱣ ᱜᱚᱫ ᱠᱟᱜᱼᱟ ᱞᱮ ᱮᱠᱫᱚᱢ᱾ ᱦᱮᱸ, ᱦᱮᱸ᱾ ᱮ ᱵᱟᱯ, ᱦᱮᱸ᱾ ᱟᱞᱮ ᱫᱚ ᱥᱤᱸᱫᱽᱨᱟᱹ ᱫᱟᱱ ᱨᱮᱱᱟᱜ ᱞᱮ ᱟᱹᱴᱩ ᱯᱟᱹᱴᱩ ᱜᱚᱫ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱛᱟᱦᱞᱮ ᱤᱧ ᱫᱩᱧ ᱦᱮᱸ, ᱴᱷᱤᱠ ᱜᱮᱭᱟ, ᱦᱮᱸ ᱛᱚ ᱢᱟ, ᱦᱮᱸ ᱛᱚ ᱢᱟ᱾ ᱳ ᱦᱳ ᱦᱳ ᱦᱳ᱾ ᱮ ᱠᱟᱠᱟ᱾ ᱦᱮᱸ᱾ ᱢᱟᱱᱮ ᱵᱟᱹᱨᱭᱟᱹᱛ ᱠᱚᱦᱚᱸ ᱢᱤᱫ ᱵᱟᱨ ᱪᱩᱠᱲᱩᱡ ᱫᱚᱠᱚ ᱧᱟᱢ ᱢᱟ᱾ ᱪᱮᱫᱟᱜ ᱥᱮ ᱡᱚᱛᱚ ᱦᱚᱲᱟᱜ ᱜᱮᱛᱚ ᱟᱥ ᱛᱟᱦᱮᱱ ᱛᱟᱠᱚᱣᱟ᱾ ᱮ ᱠᱟᱠᱟ, ᱦᱮᱸ᱾ ᱢᱟ ᱛᱟᱦᱞᱮ ᱤᱧ ᱞᱚᱜᱚᱱᱤᱧ ᱟᱪᱪᱷᱟ, ᱴᱷᱤᱠ ᱜᱮᱭᱟ᱾ ᱮ ᱠᱟᱠᱟ, ᱵᱚ, ᱠᱟᱛᱷᱟ ᱦᱩᱭᱩᱜ ᱠᱟᱱᱟ, ᱢᱮᱱᱫᱟᱹᱧ, ᱢᱟᱱᱮ, ᱱᱚᱣᱟ ᱛᱮ ᱦᱟᱸᱜ ᱠᱟᱹᱴᱤᱡ ᱡᱩᱫᱤ ᱠᱚᱢ ᱜᱚᱫᱚᱜ ᱜᱮᱭᱟ, ᱦᱮᱸ, ᱦᱮᱸ, ᱦᱮᱸ᱾ ᱛᱚᱵᱮ ᱠᱷᱟᱱ ᱫᱚ ᱟᱨ ᱠᱟᱹᱴᱤᱡ ᱦᱟᱸᱜ ᱵᱮᱵᱚᱥᱛᱷᱟ ᱟᱞᱮ, ᱦᱳᱭ ᱥᱮ? ᱢᱟᱱᱮ, ᱢᱟᱥᱴᱟᱨ ᱦᱚᱲ ᱛᱚ, ᱠᱟᱹᱴᱤᱡ ᱠᱚ ᱟᱥ ᱧᱚᱜᱚᱜ ᱜᱮᱭᱟ ᱵᱟᱹᱵᱩ, ᱵᱩᱡᱽ ᱫᱟᱢ ᱥᱮ? ᱦᱮᱸ ᱠᱟᱠᱟ, ᱚᱱᱟ ᱫᱚ ᱢᱚᱴᱮ ᱟᱞᱚ ᱯᱮ ᱪᱤᱱᱛᱟᱹᱭᱟ᱾ ᱦᱮᱸ᱾ ᱟᱯᱮ ᱡᱟᱦᱟᱱᱟᱜ ᱫᱚᱨᱠᱟᱨᱚᱜᱼᱟ, ᱦᱮᱸ᱾ ᱟᱯᱮ ᱢᱟᱱᱮ ᱯᱷᱳᱱ ᱛᱟᱞᱟᱛᱮ ᱟᱪᱪᱷᱟ, ᱟᱪᱪᱷᱟ᱾ ᱥᱟᱱᱟᱢᱟᱜ ᱤᱧ ᱵᱮᱵᱚᱥᱛᱷᱟ ᱠᱟᱜᱼᱟ᱾ ᱴᱷᱤᱠ ᱜᱮᱭᱟ, ᱴᱷᱤᱠ ᱜᱮᱭᱟ᱾ ᱦᱮᱸ ᱠᱟᱠᱟ, ᱢᱟ ᱛᱟᱦᱞᱮ ᱤᱧ ᱫᱩᱧ ᱞᱚᱜᱚᱱ ᱞᱮᱱ ᱜᱮ, ᱟᱪᱪᱷᱟ, ᱦᱮᱸ? ᱦᱮᱸ, ᱦᱮᱸ᱾ ᱚ, ᱟᱨ ᱠᱟᱠᱟ, ᱦᱮᱸ᱾ ᱠᱟᱛᱷᱟ ᱦᱩᱭᱩᱜ ᱠᱟᱱᱟ ᱵᱟᱯ, ᱦᱮᱸ᱾ ᱧᱩᱭ ᱯᱮ, ᱡᱚᱢ ᱯᱮ, ᱦᱮᱸ᱾ ᱨᱟᱹᱥᱠᱟᱹᱭ ᱯᱮ, ᱮᱱᱮᱡ ᱯᱮ᱾ ᱦᱮᱸ᱾ ᱛᱚᱵᱮ ᱵᱟᱯ, ᱛᱟᱯᱟᱢ ᱛᱩᱯᱩᱫ ᱛᱮᱫᱚ ᱟᱞᱚ ᱛᱟᱯᱮᱭᱟ᱾ ᱵᱟᱝ ᱠᱟᱠᱟ, ᱮᱠᱫᱚᱢ ᱟᱞᱚᱢ ᱪᱤᱱᱛᱟᱹᱭᱟ᱾ ᱟᱨ ᱵᱟᱠᱷᱟᱡ ᱤᱧ ᱦᱟᱸᱜ ᱯᱮ ᱦᱚᱨᱚᱵᱚᱨᱚ᱾ ᱮᱠᱫᱚᱢ ᱟᱞᱚᱢ ᱪᱤᱱᱛᱟᱹᱭᱟ ᱚᱱᱟ ᱠᱚ᱾ ᱦᱮᱸ, ᱦᱮᱸ᱾ ᱚᱱᱟ ᱫᱚ ᱥᱤᱸᱫᱽᱨᱟᱹ ᱫᱟᱱ ᱨᱮᱱᱟᱜ ᱟᱹᱴᱩ ᱯᱟᱹᱴᱩ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱤᱱᱟᱹᱜ ᱠᱚ ᱮᱢᱟ ᱫᱤᱧ ᱧᱮᱞ ᱢᱮ᱾ ᱟᱪᱪᱷᱟ᱾ ᱮᱭ ᱵᱷᱟᱱᱟᱥᱤᱭᱟᱹ, ᱮᱭ ᱵᱷᱟᱱᱟᱥᱤᱭᱟᱹ, ᱯᱷᱩᱲᱩᱜ ᱯᱮᱨᱮᱡ ᱵᱟᱝ ᱨᱮᱦᱚᱸ, ᱚᱯᱷᱤᱥᱟᱨ ᱪᱚᱭᱮᱥ᱾ ᱵᱚᱸᱜᱟ ᱥᱩᱢᱩᱝ ᱪᱚᱰᱚᱨ ᱦᱟᱺᱰᱤ ᱡᱮᱢᱚᱱ ᱟᱞᱮ ᱥᱮᱫ ᱦᱚᱸ ᱯᱟᱲᱟᱜ ᱢᱟ᱾ ᱟᱨ ᱡᱩᱫᱤ ᱟᱦᱟ ᱢᱤᱫ ᱠᱚ ᱡᱟᱦᱟᱸ ᱞᱮᱠᱟ ᱞᱟᱜᱟᱣ ᱞᱮᱱᱠᱷᱟᱱ ᱵᱟᱝ, ᱛᱚᱭᱚᱜ ᱪᱤᱰᱤᱨ ᱛᱮᱯᱮ ᱞᱟᱸᱜᱟ ᱩᱛᱟᱹᱨᱚᱜᱼᱟ᱾ ᱵᱟᱝ, ᱵᱟᱝ, ᱵᱟᱝ᱾ ᱚᱱᱟ ᱠᱚᱫᱚ ᱢᱟᱱᱮ ᱥᱟᱱᱟᱢ ᱦᱚᱲ ᱜᱮ, ᱡᱷᱚᱛᱚ ᱦᱚᱲ ᱜᱮ᱾ ᱢᱟᱞᱟ, ᱟᱢ? ᱦᱳᱭ, ᱱᱮᱣᱛᱟ ᱜᱤᱨᱟᱹ ᱫᱚ ᱵᱟᱝᱟ, ᱜᱟᱛᱮ ᱩᱨᱟᱹᱞ ᱛᱮᱭ ᱥᱮᱴᱮᱨ ᱟᱠᱟᱱ ᱛᱮ ᱡᱚᱢ ᱧᱩ ᱨᱮᱫᱚ ᱡᱟᱹᱱᱤᱡ᱾ ᱵᱟᱝᱟ ᱢᱟᱞᱟ, ᱚᱱᱟ ᱠᱟᱛᱷᱟ ᱫᱚ ᱟᱞᱚᱢ ᱢᱤᱛᱟᱹᱧᱟ ᱢᱟᱞᱟ, ᱚᱱᱟ ᱠᱟᱛᱷᱟ ᱫᱚ ᱟᱞᱚᱢ ᱢᱤᱛᱟᱹᱧᱟ᱾ ᱤᱧᱟᱹᱜ ᱦᱚᱸᱛᱚ ᱟᱸᱜᱟ ᱢᱟᱨᱥᱟᱞ ᱞᱮᱱᱠᱷᱟᱱ ᱜᱮ ᱯᱨᱤ ᱴᱮᱥᱴ᱾ ᱮᱱᱛᱮ ᱨᱮᱦᱚᱸ ᱨᱟᱹᱥᱠᱟᱹᱭ ᱜᱚᱦᱚᱲ ᱠᱮᱫ ᱛᱤᱧᱟᱹ, ᱢᱚᱱᱮᱭ ᱚᱨ ᱠᱤᱫᱤᱧᱟ᱾ ᱤᱱᱟᱹ ᱵᱮᱜᱚᱨ ᱟᱹᱛᱩ ᱥᱟᱹᱜᱟᱹᱭ ᱵᱟᱲᱮ ᱵᱟᱦᱟᱣᱟᱜ ᱵᱟᱯᱞᱟ, ᱵᱟᱨᱮᱛᱚᱜ ᱫᱚ ᱵᱟᱝ ᱨᱮᱦᱚᱸ ᱫᱟᱹᱲᱩᱣᱟᱹ ᱨᱮ ᱫᱮᱡᱚᱜ ᱢᱟᱲᱟᱝ ᱢᱮᱫᱦᱟ ᱧᱮᱯᱮᱞ ᱠᱟᱛᱮ, ᱵᱟᱨ ᱠᱟᱛᱷᱟ ᱨᱚᱯᱚᱲ ᱠᱟᱛᱮ, ᱫᱟᱹᱣᱲᱟᱹ ᱪᱮᱛᱟᱱ ᱨᱮ ᱫᱮᱡᱚᱜᱼᱟ, ᱱᱚᱣᱟ ᱠᱟᱛᱷᱟ ᱜᱮᱛᱚ? ᱦᱳᱭ, ᱦᱳᱭ, ᱚᱱᱟ ᱠᱟᱛᱷᱟ ᱜᱮ ᱯᱷᱳᱱ ᱛᱮ ᱵᱟᱨ ᱵᱟᱨᱮ ᱢᱤᱛᱟᱹᱧ ᱠᱟᱱ ᱛᱟᱦᱮᱱᱟ᱾ ᱢᱮᱫ ᱫᱟᱜ ᱡᱚᱫᱚᱜ ᱢᱮ, ᱵᱤᱫᱟᱹᱭ ᱫᱚ ᱤᱢᱟᱹᱧ ᱢᱮ᱾ ᱦᱳᱭ, ᱚᱱᱟ ᱠᱷᱟᱹᱛᱤᱨ ᱛᱮᱜᱮ ᱛᱚ ᱤᱧ ᱛᱤᱦᱤᱧ ᱱᱚᱰᱮ ᱦᱤᱡᱩᱜ ᱛᱤᱧ ᱵᱟᱫᱽᱫᱷᱚ ᱟᱠᱟᱱᱟ᱾ ᱤᱱᱟᱹ ᱵᱮᱜᱚᱨ, ᱮ ᱢᱟᱞᱟ, ᱟᱹᱛᱩ ᱥᱟᱹᱜᱟᱹᱭ ᱢᱮᱱᱛᱮ ᱠᱟᱛᱷᱟ, ᱱᱩᱱ ᱫᱤᱱᱟᱜ ᱥᱟᱹᱜᱟᱹᱭ ᱛᱤᱦᱤᱧ ᱵᱤᱱᱟᱹ ᱧᱮᱯᱮᱞ ᱛᱮ᱾ ᱧᱮᱯᱮᱞᱟᱢ ᱪᱤᱠᱟᱹ ᱠᱟᱛᱮ? ᱵᱤᱫᱟᱹᱭ ᱦᱟᱛᱟᱣ ᱢᱮ᱾ ᱮᱭ ᱵᱷᱟᱱᱟᱥᱤᱭᱟᱹ, ᱪᱷᱤ ᱵᱷᱟᱱᱟᱥᱤᱭᱟᱹ, ᱪᱷᱤ᱾ ᱟᱢ ᱢᱤᱫᱴᱮᱱ ᱠᱩᱲᱤ ᱜᱤᱫᱽᱨᱟᱹ, ᱟᱢ ᱨᱮᱱ ᱦᱚᱲ ᱢᱚᱱᱮ ᱠᱟᱛᱮ, ᱚᱠᱟ ᱫᱚ ᱥᱤᱧ, ᱚᱠᱟ ᱫᱚ ᱧᱤᱫᱟᱹ, ᱚᱠᱟ ᱫᱚ ᱦᱟᱴ, ᱚᱠᱟ ᱫᱚ ᱯᱟᱛᱟ, ᱵᱟᱡᱟᱨ ᱥᱟᱦᱟᱨ ᱱᱟᱜᱟᱨ, ᱜᱚᱴᱟᱢ ᱟᱥᱮᱱ ᱞᱮᱫᱮᱭᱟ᱾ ᱟᱨ ᱛᱤᱦᱤᱧ ᱢᱟᱞᱟ᱾ ᱟᱨ ᱛᱤᱦᱤᱧ ᱟᱢ ᱪᱤᱠᱟᱹ ᱠᱟᱛᱮ ᱛᱤᱦᱤᱧ ᱱᱚᱣᱟ ᱵᱟᱹᱜᱤ ᱫᱟᱲᱮᱭᱟᱭ ᱠᱟᱱᱟᱢ? ᱢᱟᱞᱟ᱾ ᱪᱷᱤ ᱵᱷᱟᱱᱟᱥᱤᱭᱟᱹ, ᱪᱷᱤ᱾ ᱟᱢ ᱛᱤᱦᱤᱧ ᱟᱡᱟᱨᱮᱢ ᱠᱷᱚᱵᱚᱨ ᱫᱟᱲᱮᱭᱟᱭ ᱠᱟᱱᱟ ᱪᱤᱠᱟᱹᱛᱮ? ᱱᱚᱣᱟ ᱠᱟᱛᱷᱟ ᱟᱡᱨᱮᱱ ᱦᱚᱲ ᱴᱷᱮᱱ ᱛᱤᱥ ᱦᱚᱸ ᱵᱟᱭ ᱞᱟᱹᱭ ᱜᱮᱭᱟ, ᱛᱤᱥ ᱦᱚᱸ ᱵᱟᱭ ᱞᱟᱹᱭ ᱜᱮᱭᱟ᱾ ᱟᱫᱚ ᱟᱞᱚᱢ ᱨᱚᱲᱤᱧᱟ ᱢᱟᱞᱟ, ᱟᱫᱚ ᱟᱞᱚᱢ ᱨᱚᱲᱤᱧᱟ᱾ ᱱᱤᱛᱚᱜ ᱤᱧᱟᱹᱜ ᱪᱮᱫ ᱦᱚᱸ ᱩᱯᱟᱹᱭ ᱛᱮ ᱵᱟᱹᱱᱩᱜ ᱛᱤᱧᱟᱹ ᱢᱟᱞᱟ, ᱪᱮᱫ ᱦᱚᱸ ᱪᱤᱠᱟᱹᱭ ᱛᱮᱱᱟᱜ ᱵᱟᱹᱱᱩᱜ ᱛᱤᱧᱟᱹ᱾ ᱟᱢ ᱨᱚᱲ ᱨᱮᱭᱟᱜ ᱫᱚ ᱤᱧᱟᱹᱜ ᱫᱚ ᱪᱮᱫ ᱜᱮ ᱵᱟᱹᱱᱩᱜ ᱟᱠᱟᱫᱟ ᱵᱷᱟᱱᱟᱥᱤᱭᱟᱹ, ᱪᱮᱫ ᱜᱮ ᱵᱟᱹᱱᱩᱜ ᱟᱠᱟᱫᱟ᱾ ᱟᱨ ᱟᱢ ᱨᱚᱲ ᱨᱮᱱ ᱫᱚᱧ ᱪᱤᱞᱤ ᱠᱟᱱᱟ? ᱢᱟᱞᱟ᱾ ᱪᱮᱫᱟᱜ ᱥᱮ ᱛᱤᱦᱤᱧ ᱫᱤᱥᱟᱹ ᱦᱤᱡᱩᱜ ᱠᱟᱱᱟ ᱯᱟᱨᱚᱢ ᱟᱠᱟᱱ ᱫᱤᱱ ᱨᱮᱭᱟᱜ ᱠᱟᱛᱷᱟ᱾ ᱢᱟᱞᱟ᱾ ᱪᱮᱫᱟᱜ ᱥᱮ ᱛᱤᱦᱤᱧ ᱩᱱᱤ ᱢᱤᱨᱩ ᱢᱟᱹᱭ ᱨᱮᱱ ᱫᱚ ᱵᱮᱝᱠ ᱢᱮᱱᱮᱡᱟᱨ ᱨᱮᱱ ᱡᱟᱶᱟᱭ, ᱩᱱᱤᱭᱟᱜ ᱠᱟᱛᱷᱟ ᱛᱮ ᱩᱱᱠᱩ ᱵᱮᱝᱠ ᱢᱮᱱᱮᱡᱟᱨ ᱨᱮᱱ ᱠᱟᱹᱢᱤᱭᱟᱹ ᱠᱚ ᱫᱩᱲᱩᱵ ᱟᱠᱚ, ᱛᱤᱸᱜᱩᱱ ᱟᱠᱚ, ᱦᱟᱡᱟᱨ ᱦᱟᱡᱟᱨ, ᱞᱟᱠᱷ ᱞᱟᱠᱷ, ᱠᱳᱴᱤ ᱠᱳᱴᱤ ᱴᱟᱠᱟᱭ ᱞᱮᱱᱫᱮᱱᱚᱜᱼᱟ᱾ ᱢᱟᱞᱟ᱾ ᱟᱨ ᱟᱢ ᱵᱷᱟᱱᱟᱥᱤᱭᱟᱹ, ᱛᱤᱦᱤᱧ ᱟᱢ ᱵᱷᱟᱱᱟᱥᱤᱭᱟᱹ ᱞᱮᱞᱦᱟᱭ ᱵᱮᱱᱟᱣ ᱠᱮᱫᱮᱭᱟ᱾ ᱢᱟᱞᱟ᱾ ᱮᱭ ᱵᱷᱟᱱᱟᱥᱤᱭᱟᱹ, ᱮᱭ ᱵᱷᱟᱱᱟᱥᱤᱭᱟᱹ, ᱱᱚᱣᱟ ᱨᱮ ᱫᱟᱭᱚᱛᱛᱚ ᱫᱚ ᱦᱩᱭᱩᱜ ᱠᱟᱱᱟ ᱟᱢ ᱜᱮ᱾ ᱢᱟᱞᱟ᱾ ᱚᱱᱟᱛᱮ ᱤᱧᱟᱹᱜ ᱩᱭᱦᱟᱹᱨ ᱦᱤᱡᱩᱜ ᱠᱟᱱᱟ, ᱫᱤᱥᱟᱹ ᱦᱤᱡᱩᱜ ᱠᱟᱱᱟ ᱯᱟᱹᱦᱤᱞᱟᱜ ᱠᱟᱛᱷᱟ᱾ ᱚᱱᱟ ᱩᱭᱦᱟᱹᱨ ᱦᱤᱡᱩᱜ ᱠᱟᱱᱟ, ᱤᱧᱟᱹᱜ ᱡᱤᱣᱤ ᱞᱚᱜ ᱠᱟᱱᱟ᱾ ᱢᱟᱞᱟ᱾ ᱯᱩᱲᱥᱤ ᱥᱮᱸᱜᱮᱞ ᱞᱮᱠᱟ ᱤᱧᱟᱹᱜ ᱡᱤᱣᱤ ᱦᱮᱰᱮᱡᱚᱜ ᱠᱟᱱᱟ᱾ ᱮ ᱢᱟᱞᱟ᱾ ᱪᱮᱫᱟᱜ ᱟᱞᱮ ᱞᱮᱠᱟ ᱛᱤᱨᱞᱟᱹ ᱦᱩᱭ ᱠᱟᱛᱮ ᱵᱟᱨᱭᱟ ᱢᱚᱱᱮ ᱯᱮ ᱦᱟᱹᱴᱤᱧ ᱮᱫᱟ? ᱢᱟᱞᱟ᱾ ᱮᱱᱮᱡ ᱥᱮᱨᱮᱧ ᱟᱠᱷᱲᱟ ᱨᱮ ᱪᱚᱢᱠᱚᱨᱚᱡ ᱞᱟᱹᱜᱤᱫ ᱦᱟᱦᱟ ᱞᱮᱫᱟ ᱯᱮ᱾ ᱥᱮᱲ ᱯᱟᱡᱷᱮᱲ ᱪᱚᱢᱠᱚᱨᱚᱡ, ᱡᱚᱡᱚ ᱵᱤᱥᱟᱴᱚ᱾ ᱵᱷᱟᱱᱟᱥᱤᱭᱟᱹ, ᱟᱹᱰᱤ ᱜᱟᱱ ᱠᱟᱛᱷᱟᱧ ᱨᱚᱲ ᱠᱮᱫ ᱢᱮᱭᱟ ᱵᱷᱟᱱᱟᱥᱤᱭᱟᱹ, ᱟᱹᱰᱤ ᱜᱟᱱ ᱠᱟᱛᱷᱟᱧ ᱨᱚᱲ ᱠᱮᱫ ᱢᱮᱭᱟ᱾ ᱢᱟᱞᱟ᱾ ᱮᱭ ᱵᱷᱟᱱᱟᱥᱤᱭᱟᱹ, ᱛᱤᱦᱤᱧ ᱤᱠᱟᱹ ᱤᱢᱟᱹᱧ ᱢᱮ ᱵᱷᱟᱱᱟᱥᱤᱭᱟᱹ᱾ ᱢᱟᱞᱟ, ᱢᱟᱞᱟ᱾ ᱟᱹᱰᱤ ᱜᱟᱱ ᱠᱟᱛᱷᱟᱧ ᱨᱚᱲ ᱠᱮᱫ ᱢᱮᱭᱟ, ᱤᱧ ᱫᱚ ᱤᱠᱟᱹ ᱤᱢᱟᱹᱧ ᱢᱮ ᱵᱷᱟᱱᱟᱥᱤᱭᱟᱹ, ᱤᱠᱟᱹ᱾ ᱢᱟᱞᱟ, ᱢᱟᱞᱟ, ᱟᱢ ᱫᱚ ᱴᱷᱤᱠ ᱠᱟᱛᱷᱟ ᱜᱮᱢ ᱨᱚᱲ ᱟᱠᱟᱫᱟ ᱢᱟᱞᱟ᱾ ᱟᱢ ᱫᱚ ᱟᱹᱰᱤ ᱴᱷᱤᱠ ᱠᱟᱛᱷᱟ ᱜᱮᱢ ᱨᱚᱲ ᱟᱠᱟᱫᱟ᱾ ᱛᱮᱦᱮᱧ ᱟᱹᱰᱤ ᱜᱟᱱ ᱠᱟᱛᱷᱟᱢ ᱩᱭᱦᱟᱹᱨ ᱟᱹᱫᱤᱧᱟ ᱢᱟᱞᱟ᱾ ᱢᱟᱞᱟ, ᱥᱟᱹᱨᱤᱜᱮ, ᱥᱟᱹᱨᱤᱜᱮ ᱤᱧ ᱫᱚ ᱵᱟᱹᱧ ᱵᱩᱡᱷᱟᱹᱣ ᱛᱤᱭᱳᱜ ᱫᱟᱲᱮᱭᱟᱜ ᱛᱟᱦᱮᱱᱟ ᱢᱟᱞᱟ᱾ ᱥᱟᱹᱨᱤᱜᱮ ᱵᱟᱹᱧ ᱵᱩᱡᱷᱟᱹᱣ ᱛᱤᱭᱳᱜ ᱫᱟᱲᱮᱭᱟᱜ ᱛᱟᱦᱮᱱᱟ᱾ ᱟᱢ ᱫᱚ ᱴᱷᱤᱠ ᱠᱟᱛᱷᱟ ᱜᱮᱢ ᱢᱮᱱ ᱟᱠᱟᱫᱤᱧᱟ ᱢᱟᱞᱟ᱾ ᱮᱭ, ᱪᱟᱯᱟᱞᱤ ᱨᱮ ᱵᱟᱹᱵᱩ ᱛᱟᱠᱚ᱾ ᱮᱭ, ᱫᱮᱞᱟ ᱦᱤᱡᱩᱜ ᱯᱮ, ᱫᱮᱞᱟ᱾ ᱮᱭ, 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 ᱠᱟᱠᱟ᱾ ᱮ, ᱨᱟᱡᱽ ᱫᱮ, ᱪᱮᱫ ᱭᱟ, ᱨᱟᱡᱽ ᱫᱮ, ᱪᱟᱯᱚᱞ ᱢᱟᱱᱮ ᱪᱟᱯᱚᱞ, ᱱᱤᱛᱚᱜ ᱫᱚ ᱪᱟᱯᱚᱞ ᱛᱚᱞᱤᱧ ᱜᱚᱡ ᱠᱚᱣᱟ᱾ ᱮᱭ, ᱫᱮᱞᱟ, ᱫᱮᱞᱟ᱾ ᱮᱭ, ও বাটা, ও বাটা। নে, নে, আমাদের লাগান তো ওই ডিজে, ডিজে, পুরুলিয়া ডিজে, চালা। এই, হ্যাঁ, এই, বাবু। ᱠᱚᱲᱟ ᱠᱚ, ᱢᱟ ᱞᱟᱜᱟ ᱯᱮ᱾ ᱵᱚᱱᱫᱚ ᱢᱮ, ᱵᱚᱱᱫᱚ ᱢᱮ᱾ ᱢᱟ ᱥᱮ᱾ ᱡᱟᱵᱚᱨ ᱱᱟᱭ ᱵᱟᱯᱞᱟ ᱡᱤᱱᱤᱥ᱾ ᱰᱮᱠᱳᱨᱮᱴᱚᱨ ᱠᱚᱲᱟ ᱠᱚ ᱞᱟᱜᱟᱣ ᱛᱟᱵᱚᱱ ᱯᱮ᱾ ᱤᱧᱡᱤᱱ ᱤᱧᱟᱹᱜ ᱟᱹᱰᱤ ᱰᱮᱧᱡᱟᱨ, ᱴᱟᱴᱟ ᱵᱟᱡᱟᱨ ᱨᱮᱱ ᱤᱧ ᱫᱚ ᱦᱤᱨᱳ ᱰᱨᱟᱭᱵᱷᱟᱨ᱾ ᱢᱚᱰᱮᱞ ᱤᱧᱡᱤᱱ ᱤᱧᱟᱹᱜ ᱟᱹᱰᱤ ᱰᱮᱧᱡᱟᱨ ᱫᱚ᱾ ᱥᱮᱠ, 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 ᱨᱮᱞ ᱜᱟᱹᱰᱤ ᱱᱤᱛ ᱫᱚ ᱪᱟᱹᱞᱩ᱾ ᱫᱮᱡᱚᱜ ᱠᱷᱟᱱ ᱫᱚ ᱜᱚᱲᱚᱢ ᱤᱫᱤ ᱫᱟᱨᱟ ᱢᱮ᱾ ᱥᱮᱠ, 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 ᱨᱮᱞ ᱜᱟᱹᱰᱤ ᱱᱤᱛ ᱫᱚ ᱪᱟᱹᱞᱩ᱾ ᱫᱮᱡᱚᱜ ᱠᱷᱟᱱ ᱫᱚ ᱜᱚᱲᱚᱢ ᱤᱫᱤ ᱫᱟᱨᱟ ᱢᱮ᱾ ᱟᱢᱟᱜ ᱨᱮᱞ ᱜᱟᱹᱰᱤ ᱨᱮ ᱱᱟᱝ ᱞᱟᱥ ᱵᱟᱹᱱᱩᱜᱼᱟ᱾ ᱫᱮᱡᱚᱜ ᱨᱮᱱᱟᱜ ᱤᱧᱟᱹᱜ ᱥᱟᱦᱚᱥ ᱵᱟᱹᱱᱩᱜᱼᱟ᱾ ᱟᱢᱟᱜ ᱨᱮᱞ ᱜᱟᱹᱰᱤ ᱨᱮ ᱱᱟᱝ ᱞᱟᱥ ᱵᱟᱹᱱᱩᱜᱼᱟ᱾ ᱫᱮᱡᱚᱜ ᱨᱮᱱᱟᱜ ᱤᱧᱟᱹᱜ ᱥᱟᱦᱚᱥ ᱵᱟᱹᱱᱩᱜᱼᱟ ᱜᱚ᱾ ᱥᱮᱠ, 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 ᱨᱮᱞ ᱜᱟᱹᱰᱤ ᱟᱢ ᱫᱚᱢ ᱪᱟᱹᱞᱩ᱾ ᱯᱟᱪᱮ ᱛᱟᱞᱟ ᱦᱚᱨ ᱨᱮᱢ ᱛᱤᱸᱜᱩ ᱧᱚᱜ᱾ ᱥᱮᱠ, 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 ᱨᱮᱞ ᱜᱟᱹᱰᱤ ᱟᱢ ᱫᱚᱢ ᱪᱟᱹᱞᱩ᱾ ᱯᱟᱪᱮ ᱛᱟᱞᱟ ᱦᱚᱨ ᱨᱮᱢ ᱛᱤᱸᱜᱩ ᱧᱚᱜ᱾ ᱚᱠᱚᱭ ᱵᱚᱱᱫᱚ ᱠᱮᱫᱟ? ᱤᱧᱤᱧ ᱵᱚᱱᱫᱚ ᱠᱮᱫᱟ᱾ ᱫᱮᱡᱟ ᱪᱮᱫ ᱠᱷᱟᱹᱛᱤᱨ ᱮᱢ ᱵᱚᱱᱫᱚᱭᱟ? ᱦᱮᱸ? ᱪᱮᱫ ᱠᱷᱟᱹᱛᱤᱨ? ᱪᱮᱫ ᱠᱷᱟᱹᱛᱤᱨ ᱵᱚᱱᱫᱚ? ᱪᱮᱫᱟᱜ ᱵᱚᱱ ᱵᱚᱱᱫᱚᱭᱟ? ᱵᱟᱯᱞᱟ ᱨᱮᱫᱚ ᱫᱚᱝ ᱵᱚᱱ ᱮᱱᱮᱡ ᱫᱚ᱾ ᱪᱮᱫ ᱮᱱᱮᱡ ᱨᱮᱭᱟᱜ? ᱛᱩᱢᱫᱟᱜ ᱞᱮ ᱟᱹᱜᱩ ᱠᱮᱫᱟ᱾ ᱱᱚᱰᱮ ᱜᱮᱞᱮ ᱮᱱᱮᱡᱼᱟ᱾ ᱟᱨ ᱪᱮᱫ ᱚᱱᱟ ᱪᱷᱟᱯᱚᱞ ᱛᱟᱯᱚᱞ? ᱦᱮᱸ? ᱪᱮᱫ ᱚᱱᱟ ᱪᱷᱟᱯᱚᱞ ᱛᱟᱯᱚᱞ ᱫᱚ? ᱱᱚᱰᱮ ᱫᱚ ᱛᱩᱢᱫᱟᱜ ᱴᱟᱢᱟᱠ ᱮᱱᱮᱡ ᱨᱮᱭᱟᱜ ᱦᱳᱭ, ᱪᱮᱫ ᱮᱱᱮᱡ? ᱪᱮᱫ ᱮᱱᱮᱡ? ᱵᱟᱝ ᱯᱚᱥᱟᱭ ᱠᱟᱱ ᱛᱟᱯᱮ ᱵᱟᱹᱵᱩ, ᱪᱟᱞᱟᱜ ᱯᱮ᱾ ᱚᱠᱚᱭ ᱚᱠᱟ ᱞᱮᱠᱟᱛᱮ ᱨᱟᱹᱥᱠᱟᱹ ᱵᱟᱭ ᱨᱟᱹᱥᱠᱟᱹ ᱫᱚ ᱟᱭᱟᱜ ᱵᱮᱯᱟᱨ᱾ ᱦᱮᱸ, ᱵᱟᱠᱷᱟᱡ ᱟᱯᱮᱭᱟᱜ ᱵᱟᱝ ᱯᱚᱥᱟᱜ ᱠᱟᱱ ᱠᱷᱟᱡ, ᱟᱯᱮᱭᱟᱜ ᱵᱟᱝ ᱯᱚᱥᱟᱜ ᱠᱟᱱ ᱠᱷᱟᱡ ᱪᱟᱞᱟᱜ ᱯᱮ᱾ ᱨᱟᱹᱥᱠᱟᱹ ᱞᱟᱹᱠᱛᱤ, ᱨᱟᱹᱥᱠᱟᱹ ᱨᱮᱱᱟᱜ ᱪᱮᱫ? ᱱᱚᱣᱟ ᱛᱮᱜᱮ ᱵᱚᱱ ᱮᱱᱮᱡᱟ᱾ ᱮᱭ, ᱮᱱᱮᱡ ᱯᱮ, ᱮᱱᱮᱡ ᱯᱮ᱾ ᱱᱚᱣᱟ ᱛᱮᱜᱮ ᱵᱚᱱ ᱮᱱᱮᱡᱟ᱾ ᱮᱱᱮᱡ ᱯᱮ᱾ ᱮᱭ! ᱮᱭ! ᱮᱭ, ᱠᱟᱹᱴᱩᱵ ᱤᱫᱤ ᱫᱚ᱾ ᱟᱞᱮ ᱱᱩᱱᱟᱹᱜ ᱪᱮᱛᱟᱱ᱾ ᱢᱟ, ᱛᱟᱹᱜᱩ ᱫᱚ᱾ ᱥᱟᱵ ᱛᱤᱱᱟᱹᱜ ᱡᱩᱛ ᱞᱮ ᱮᱱᱮᱡ ᱠᱟᱱ ᱛᱟᱦᱮᱱᱟ, ᱦᱩᱸ ᱱᱩᱠᱩ ᱦᱮᱡ ᱠᱟᱛᱮ ᱵᱷᱟᱸᱜᱚᱲ ᱪᱟᱵᱟ ᱠᱮᱫᱟ᱾ ᱦᱩᱸ ᱱᱩᱠᱩ ᱦᱮᱡ ᱠᱟᱛᱮ ᱵᱷᱟᱸᱜᱚᱲ ᱪᱟᱵᱟ ᱠᱮᱫ ᱵᱚᱱᱟ ᱠᱚ᱾ ᱮ ᱵᱟᱵᱟ, ᱟᱹᱰᱤ ᱢᱟᱨᱟᱝ ᱠᱚ ᱨᱚᱪᱚᱱ ᱠᱮᱫᱮ ᱫᱚ᱾ ᱦᱟᱯᱮ, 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 ᱦᱟᱯᱮ᱾ ᱦᱮᱸ, ᱞᱟᱹᱭ ᱢᱮ᱾ ᱦᱮᱸ, ᱪᱟᱞᱟᱜ ᱢᱮ ᱛᱚ᱾ ᱪᱟᱞᱟᱜ ᱢᱮ ᱛᱚ᱾ ᱢᱟᱹᱡᱷᱤ ᱦᱟᱲᱟᱢ᱾ ᱦᱮᱸ, ᱢᱟᱹᱡᱷᱤ ᱦᱟᱲᱟᱢ᱾ ᱦᱮᱸ, ᱦᱤᱡᱩᱜ ᱢᱮ᱾ ᱟᱨᱮ, ᱡᱟᱭᱜᱟ ᱫᱟᱞ ᱠᱚᱨᱚ ᱠᱮᱫᱮ ᱮᱠᱫᱚᱢ᱾ ᱟᱹᱰᱤ ᱮᱴᱟᱜ ᱠᱚ ᱮᱢᱟᱫᱤᱧ ᱨᱮ, ᱤᱧ ᱟᱹᱰᱤ ᱮᱴᱟᱜ ᱠᱚ ᱮᱢᱟᱫᱤᱧ ᱫᱚ᱾ ᱮ, ᱪᱮᱫ ᱯᱮ ᱢᱚᱱᱮᱭ ᱠᱟᱫᱟ ᱯᱮ, ᱦᱮᱸ? ᱪᱮᱫ ᱯᱮ ᱢᱚᱱᱮᱭ ᱠᱟᱫᱟ? ᱦᱮᱸ? ᱮ, ᱢᱟᱹᱡᱷᱤ ᱦᱟᱲᱟᱢ᱾ ᱱᱚᱣᱟ ᱟᱹᱛᱩ ᱫᱚ ᱯᱮ ᱚᱴᱟᱝᱟ ᱥᱮ ᱪᱮᱫ? ᱮ, ᱢᱟᱹᱡᱷᱤ ᱦᱟᱲᱟᱢ᱾ ᱦᱮᱸ? ᱤᱧ ᱚᱸᱰᱮ ᱛᱟᱨ ᱢᱚᱛᱚ ᱠᱚ ᱮᱢ ᱠᱟᱣᱫᱤᱧᱟ᱾ ᱴᱷᱟᱹᱠᱟ ᱨᱮᱜᱮ᱾ ᱦᱮᱸ? ᱟᱯᱮᱭᱟᱜ ᱢᱟᱹᱱ ᱥᱚᱱᱢᱟᱱ ᱞᱟᱡᱟᱣ ᱚᱯᱚᱢᱟᱱ ᱢᱮᱱᱟᱜ ᱟᱠᱟᱫ ᱛᱟᱯᱮᱭᱟ? ᱦᱮᱸ? ᱛᱮᱦᱮᱧ ᱱᱩᱱᱟᱹᱜ ᱜᱟᱱ ᱵᱟᱹᱨᱭᱟᱹᱛ ᱠᱚᱠᱚ ᱥᱮᱴᱮᱨ ᱟᱠᱟᱱᱟ ᱟᱨ ᱟᱯᱮ ᱠᱷᱟᱱ ᱱᱚᱰᱮ ᱛᱟᱯᱟᱢ ᱯᱮ ᱪᱷᱩᱴᱟᱹᱣ ᱠᱟᱱᱟ ᱵᱟᱝ? ᱦᱮᱸ? ᱵᱚᱠᱟ ᱪᱚᱛᱚ᱾ ᱢᱟᱹᱡᱷᱤ ᱦᱟᱲᱟᱢ, ᱟᱞᱮ ᱫᱚᱞᱮ ᱢᱮᱱᱫᱟ, ᱵᱟᱯᱞᱟ ᱦᱩᱭᱩᱜ ᱠᱟᱱᱟ ᱛᱚ᱾ ᱦᱮᱸ᱾ ᱛᱩᱢᱫᱟᱜ ᱴᱟᱢᱟᱠ ᱞᱮ ᱟᱹᱜᱩ ᱠᱟᱫᱟ, ᱫᱚᱝ ᱢᱟᱱᱮ ᱫᱚᱝ᱾ ᱦᱮᱸ, ᱴᱷᱤᱠ ᱜᱮᱭᱟ ᱛᱚ᱾ ᱟᱫᱚ ᱱᱩᱠᱩ ᱫᱚ ᱰᱤᱡᱮ ᱠᱚ ᱮᱱᱮᱡ ᱠᱟᱱᱟ, ᱰᱤᱡᱮ᱾ ᱚ᱾ ᱟᱫᱚ ᱟᱞᱮ ᱱᱚᱣᱟ ᱞᱮ ᱢᱮᱱ ᱦᱚᱪᱚ ᱞᱮᱭᱟ᱾ ᱟᱨ ᱠᱷᱟᱹᱯᱟᱹᱨᱤ ᱛᱟᱯᱟᱢ ᱠᱚ ᱛᱩᱞᱟᱹᱣ ᱮᱫᱟ᱾ ᱮᱭᱟ, ᱵᱟᱯᱞᱟ ᱨᱮᱫᱚ ᱫᱚᱝ ᱵᱟᱠᱷᱟᱱ ᱪᱮᱫ ᱯᱮ ᱮᱱᱮᱡ, ᱦᱮᱸ? ᱪᱮᱫ ᱛᱮ ᱱᱚᱣᱟ ᱰᱤᱡᱮ ᱯᱷᱤᱡᱮ ᱪᱷᱟᱯᱚᱞ ᱛᱟᱯᱚᱞ ᱠᱚ ᱩᱫᱩᱜ ᱮᱫᱟ, ᱦᱮᱸ? ᱮᱭᱟ, ᱵᱟᱯᱞᱟ ᱨᱮᱫᱚ ᱫᱚᱝ ᱮᱱᱮᱡ ᱯᱮ, ᱫᱚᱝ᱾ ᱦᱮᱸ? ᱟᱵᱚ ᱛᱚ ᱟᱹᱰᱤ ᱟᱭᱢᱟ, ᱟᱹᱰᱤ ᱟᱭᱢᱟ ᱨᱚᱠᱚᱢ ᱫᱚᱝ ᱨᱮᱱᱟᱜ ᱟᱵᱚᱣᱟᱜ ᱮᱱᱮᱡ ᱥᱮᱨᱮᱧ ᱢᱮᱱᱟᱜ ᱟᱠᱟᱫ ᱛᱟᱵᱚᱱᱟ᱾ ᱚᱱᱟ ᱠᱚ ᱮᱱᱮᱡ ᱯᱮ, ᱦᱮᱸ? ᱪᱮᱫ ᱛᱮ ᱱᱚᱣᱟ ᱠᱚ ᱰᱤᱡᱮ ᱯᱷᱤᱡᱮ ᱯᱮ ᱩᱫᱩᱜ ᱮᱫᱟ? ᱪᱷᱤ, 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 ᱪᱷᱤ᱾ ᱞᱟᱡᱟᱣ ᱜᱮᱢ ᱵᱩᱡᱷᱟᱹᱣ ᱠᱮᱭᱟ᱾ ᱦᱮᱸ, ᱮᱠᱫᱚᱢ᱾ ᱟᱯᱮᱭᱟᱜ ᱫᱚ ᱞᱟᱡᱟᱣ ᱥᱚᱨᱚᱢ ᱫᱚ ᱢᱮᱱᱟᱜ ᱟᱠᱟᱫ ᱥᱮ ᱵᱟᱹᱱᱩᱜ ᱟᱠᱟᱫ ᱛᱟᱯᱮᱭᱟ, ᱦᱮᱸ? ᱮ ᱢᱟᱹᱡᱷᱤ ᱦᱟᱲᱟᱢ᱾ ᱦᱮᱸ᱾ ᱮ, ᱪᱷᱟᱯᱚᱞ ᱜᱮ ᱛᱟᱦᱮᱸ ᱠᱟᱱᱟ, ᱪᱷᱟᱯᱚᱞ ᱠᱟᱱᱟᱞᱮ, ᱪᱷᱟᱯᱚᱞ, ᱟᱞᱮ ᱫᱚ ᱪᱷᱟᱯᱚᱞ ᱞᱮ ᱛᱟᱦᱮᱸ, ᱡᱚᱛᱚ ᱦᱚᱲ ᱛᱮᱞᱮ ᱪᱷᱟᱯᱚᱞ ᱮᱫᱟ᱾ ᱦᱮᱸ᱾ ᱜᱚᱴᱟ ᱫᱤᱥᱚᱢ ᱫᱩᱱᱤᱭᱟᱹ ᱞᱮ ᱪᱷᱟᱯᱚᱞ ᱮᱫᱟ᱾ ᱩᱱᱠᱩ ᱢᱟᱹᱡᱷᱤ ᱟᱣᱛᱟ ᱨᱮ ᱡᱚᱛᱚ ᱢᱟᱹᱡᱷᱤ ᱴᱷᱮᱱ ᱞᱮ ᱪᱷᱟᱯᱚᱞ ᱮᱫᱟ, ᱡᱚᱛᱚ ᱢᱟᱹᱡᱷᱤ ᱴᱷᱮᱱ ᱞᱮ᱾ ᱟᱫᱚ ᱱᱚᱰᱮ ᱫᱚ ᱠᱳᱱᱳ ᱪᱷᱟᱯᱚᱞ ᱛᱟᱯᱚᱞ ᱫᱚ ᱵᱟᱝ ᱪᱟᱞᱟᱜᱼᱟ, ᱵᱩᱡᱷᱟᱹᱣ ᱠᱮᱫᱟᱢ? ᱪᱮᱫᱟᱜ? ᱦᱮᱸ? ᱦᱮᱸ, ᱪᱮᱫᱟᱜ? ᱦᱳᱭ, ᱧᱮᱞ ᱯᱮᱥᱮ᱾ ᱟᱹᱰᱤ ᱡᱳᱨ ᱫᱚᱢᱮ᱾ ᱮᱠᱫᱚᱢ ᱵᱚᱦᱚᱜ ᱫᱚᱯᱮ ᱫᱟᱞ ᱯᱷᱚᱨᱚ ᱠᱮᱫ ᱛᱟᱭ ᱫᱚᱭᱟ᱾ ᱦᱮᱸ? ᱢᱟᱹᱡᱷᱤ ᱦᱟᱲᱟᱢ, ᱫᱚᱢᱮ ᱜᱮ ᱦᱟᱹᱥᱩᱧ ᱠᱟᱱᱟ ᱮᱠᱫᱚᱢ ᱵᱟᱵᱟ ᱨᱮ᱾ ᱯᱤᱴᱷᱟᱹ ᱠᱟᱨ ᱜᱮ᱾ ᱪᱮᱫ ᱯᱮ ᱢᱚᱱᱮ ᱟᱠᱟᱫ ᱯᱮ? ᱦᱮᱸ? ᱪᱮᱫ ᱯᱮ ᱢᱚᱱᱮ ᱟᱠᱟᱫ? ᱟᱯᱮ ᱫᱚ ᱞᱟᱡᱟᱣ ᱥᱚᱨᱚᱢ ᱢᱮᱱᱟᱜ ᱟᱠᱟᱫ ᱛᱟᱯᱮᱭᱟ ᱥᱮ ᱚᱱᱟ ᱞᱟᱡᱟᱣ ᱜᱟᱰᱟ ᱫᱚ ᱵᱷᱟᱛᱟᱱ ᱟᱠᱟᱱ ᱛᱟᱯᱮᱭᱟ? ᱢᱟᱹᱡᱷᱤ ᱦᱟᱲᱟᱢ᱾ ᱯᱤᱴᱷᱟᱹ ᱠᱟᱨ ᱜᱮ᱾ ᱛᱟᱯᱟᱢ ᱠᱟᱱᱟ ᱠᱚ ᱱᱚᱰᱮ, ᱛᱟᱯᱟᱢ, ᱦᱮᱸ? ᱟᱹᱰᱤ ᱯᱮ ᱫᱟᱲᱮᱭᱟᱜ ᱠᱟᱱᱟ᱾ ᱯᱟᱯᱟ ᱜᱩᱫᱷᱟᱹ ᱠᱟᱱᱟ, ᱮᱨᱟ ᱦᱟᱨᱟ ᱦᱮᱡ ᱠᱟᱛᱮ ᱚᱸᱰᱮ ᱛᱟᱯᱟᱢ ᱯᱮ ᱪᱷᱩᱴᱟᱹᱣᱟ᱾ ᱮ ᱢᱟᱹᱡᱷᱤ ᱦᱟᱲᱟᱢ, ᱦᱮᱸ᱾ ᱢᱮᱛᱟ ᱠᱚ ᱠᱟᱹᱱᱟᱹᱧ, ᱮ ᱵᱟᱹᱵᱩ, ᱟᱵᱚᱣᱟᱜ ᱫᱚ ᱟᱹᱰᱤ ᱨᱚᱠᱚᱢ ᱥᱮᱨᱣᱟ ᱨᱮ ᱮᱱᱮᱡ ᱥᱮᱨᱮᱧ ᱢᱮᱱᱟᱜᱼᱟ᱾ ᱚᱱᱟ ᱠᱚ ᱮᱱᱮᱡ ᱥᱮᱨᱮᱧ ᱢᱮ᱾ ᱦᱮᱸ᱾ ᱦᱮᱸ? ᱟᱵᱚᱨᱮ ᱟᱹᱰᱤ ᱨᱚᱠᱚᱢ ᱫᱚᱝ ᱢᱮᱱᱟᱜ ᱛᱟᱵᱚᱱᱟ᱾ ᱦᱳᱭ᱾ ᱫᱩᱲᱤ ᱫᱚᱝ, ᱦᱮᱸ, ᱱᱚᱛᱮ ᱟᱵᱚ ᱥᱚᱦᱚᱨᱤᱭᱟᱹ ᱫᱚᱝ, ᱦᱳᱭ᱾ ᱟᱨᱚ ᱟᱭᱢᱟ ᱱᱚᱝᱠᱟᱱᱟᱜ ᱫᱚᱝ ᱢᱮᱱᱟᱜᱼᱟ᱾ ᱚᱱᱟ ᱠᱚ ᱮᱱᱮᱡ ᱵᱟᱹᱜᱤ ᱠᱟᱛᱮ ᱱᱚᱛᱮ ᱛᱟᱯᱟᱢ ᱯᱮ ᱫᱷᱩᱨᱟᱹᱣ ᱟᱠᱟᱱᱟ᱾ ᱦᱮᱸ? ᱞᱟᱡᱟᱣ ᱜᱮᱢ ᱵᱩᱡᱷᱟᱹᱣ ᱠᱮᱭᱟ᱾ ᱟᱪᱪᱷᱟ, ᱢᱟᱹᱡᱷᱤ ᱦᱟᱲᱟᱢ᱾ ᱦᱮᱸ᱾ ᱦᱮᱸ᱾ ᱟᱪᱪᱷᱟ, ᱢᱟᱹᱡᱷᱤ ᱦᱟᱲᱟᱢ᱾ ᱦᱮᱸ᱾ ᱟᱞᱮ ᱡᱮ ᱪᱟᱯᱚ ᱞᱮ ᱮᱱᱮᱡ ᱠᱮᱫᱟ, ᱦᱮᱸ, ᱱᱚᱜᱼᱚ ᱱᱟ ᱢᱟᱹᱡᱷᱤ ᱟᱣᱛᱟ ᱨᱮ, ᱦᱮᱸ᱾ ᱫᱤᱥᱚᱢ ᱫᱩᱱᱤᱭᱟᱹ ᱡᱚᱛ ᱯᱨᱚᱛᱮᱠᱴᱤ ᱢᱟᱹᱡᱷᱤ ᱟᱣᱛᱟ ᱨᱮ, ᱟᱨ ᱟᱢ ᱫᱚ ᱚᱠᱟ ᱞᱮᱠᱟᱱ ᱢᱟᱹᱡᱷᱤ ᱦᱚᱛᱮᱡ ᱛᱮ ᱪᱷᱟᱯᱚ ᱞᱮ ᱮᱱᱮᱡ ᱦᱚᱴᱚ ᱠᱮᱫ ᱞᱮᱭᱟ? ᱟᱨ ᱪᱷᱟᱯᱚ ᱞᱮ ᱮᱱᱮᱡ ᱦᱚᱴᱚ ᱠᱮᱫ ᱞᱮᱭᱟ, ᱞᱟᱹᱭ ᱢᱮᱥᱮ᱾ ᱪᱮᱫ ᱞᱟᱹᱭ ᱦᱚᱴᱚ ᱠᱮᱫ ᱞᱮᱭᱟ? ᱮᱭ ᱰᱟᱢᱯᱟ᱾ ᱦᱮᱸ᱾ ᱟᱢ ᱫᱚ ᱱᱚᱣᱟ ᱠᱟᱛᱷᱟᱢ ᱵᱩᱡᱷᱟᱹᱣᱟ ᱛᱚ? ᱦᱮᱸ, ᱪᱮᱫ? ᱦᱮᱸ? ᱟᱢ ᱡᱟᱦᱟᱸᱢ ᱢᱮᱱ ᱞᱟᱹᱜᱤᱫᱚᱜ ᱠᱟᱱᱟ, ᱦᱮᱸ᱾ ᱱᱚᱰᱮ ᱫᱚ ᱠᱳᱱᱳ ᱰᱤᱡᱮ ᱯᱷᱤᱡᱮ ᱫᱚ ᱵᱟᱝ ᱪᱟᱞᱟᱜ᱾ ᱦᱮᱸ᱾ ᱵᱩᱡᱷᱟᱹᱣ ᱠᱮᱜᱼᱟᱢ? ᱚᱠᱚᱭ ᱱᱩᱭ ᱢᱟᱹᱡᱷᱤ ᱟᱣᱛᱟ ᱨᱮ? ᱟᱢ ᱢᱟᱹᱡᱷᱤ ᱟᱣᱛᱟ ᱨᱮ ᱵᱟᱝ ᱪᱟᱞᱟᱜ? ᱱᱩᱭ ᱢᱟᱹᱡᱷᱤ ᱴᱷᱮᱱ ᱫᱚ ᱱᱟ ᱰᱤᱡᱮ ᱯᱷᱤᱡᱮ ᱮᱱᱮᱡ ᱠᱚ ᱫᱚ ᱪᱷᱟᱯᱚᱞ ᱛᱟᱯᱚᱞ ᱫᱚ ᱢᱚᱴᱮ ᱵᱟᱝ ᱜᱟᱱᱚᱜᱼᱟ᱾ ᱚᱱᱠᱟᱱ ᱪᱷᱟᱹᱭᱞᱟᱹ ᱪᱩᱠᱟ ᱢᱟᱹᱡᱷᱤ ᱨᱮᱫᱚ ᱞᱟᱹᱠᱛᱤ ᱵᱟᱹᱱᱩᱜᱼᱟ᱾ ᱤᱧ ᱞᱟᱹᱭᱫᱟ ᱚᱱᱠᱟᱱ ᱪᱷᱟᱹᱭᱞᱟᱹ ᱪᱩᱠᱟ ᱢᱟᱹᱡᱷᱤ ᱨᱮ ᱞᱟᱹᱠᱛᱤ ᱵᱟᱹᱱᱩᱜᱼᱟ᱾ ᱮ ᱦᱳᱭ, ᱮ ᱦᱳᱭ, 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 ᱜᱚᱴᱟ ᱦᱳᱭ, ᱯᱤᱨᱤᱠ ᱯᱟᱴ, ᱦᱳᱭ, ᱫᱟᱯᱟᱠ ᱫᱩᱯᱩᱠ, ᱦᱳᱭ, ᱫᱟᱯᱟᱠ ᱫᱩᱯᱩᱠ, ᱚᱱᱟ ᱫᱚ ᱚᱠᱟ ᱥᱚᱢᱟᱡᱽ ᱨᱮ, ᱚᱠᱟᱨᱮ ᱥᱮᱨᱮᱧ ᱫᱟᱲᱮᱭᱟᱜᱼᱟ? ᱦᱮᱸ? ᱚᱠᱟ ᱥᱮᱨᱮᱧ ᱫᱟᱲᱮᱭᱟᱜᱼᱟ? ᱦᱳᱭ, ᱜᱚᱴᱟ, ᱦᱳᱭ, ᱜᱚᱴᱟ ᱫᱟᱯᱟᱠ ᱫᱩᱯᱩᱠ, ᱦᱟᱱᱮ ᱠᱩᱲᱤ ᱵᱩᱡᱷᱟᱹᱣ ᱫᱟᱯᱟᱠ ᱫᱩᱯᱩᱠ ᱡᱩᱞᱩᱜ ᱠᱟᱱ ᱜᱮ᱾ ᱦᱮᱸ? ᱤᱧᱤᱧ ᱞᱟᱹᱭᱫᱟ, ᱟᱯᱮ ᱞᱮᱠᱟᱱ ᱪᱷᱟᱹᱭᱞᱟᱹ ᱪᱚᱠᱟ ᱢᱟᱹᱡᱷᱤ ᱨᱮᱭᱟᱜ ᱫᱚ ᱞᱟᱹᱠᱛᱤ ᱵᱟᱹᱱᱩᱜᱼᱟ᱾ ᱰᱷᱚᱢᱯᱟ! ᱮᱭᱟ ᱢᱟᱹᱡᱷᱤ ᱦᱟᱲᱟᱢ, ᱟᱯᱮ ᱡᱩᱫᱤ ᱴᱷᱤᱠ ᱯᱮ ᱛᱟᱦᱮᱸ ᱠᱚᱜᱼᱟ, ᱟᱯᱮ ᱡᱩᱫᱤ ᱴᱷᱤᱠ ᱯᱮ ᱛᱟᱦᱮᱸ ᱠᱚᱜᱼᱟ, ᱚᱱᱟ ᱥᱮᱨᱣᱟ ᱥᱮᱨᱮᱥᱛᱟ ᱦᱮᱡ ᱠᱚᱜᱼᱟ᱾ ᱰᱷᱚᱢᱯᱟ! ᱚᱱᱟ ᱪᱷᱟᱯᱚᱞ ᱨᱮ ᱫᱟᱣ ᱮ ᱧᱟᱢ ᱠᱮᱭᱟ᱾ ᱚᱱᱟᱛᱮ ᱤᱧᱤᱧ ᱢᱮᱱᱫᱟ, ᱤᱧ ᱰᱚᱢᱯᱟᱧ ᱞᱟᱹᱭᱟ, ᱟᱯᱮ ᱫᱚ ᱢᱟᱹᱱ ᱥᱚᱱᱢᱟᱱ ᱞᱟᱡᱟᱣ ᱥᱚᱨᱚᱢ ᱢᱮᱱᱛᱮ ᱪᱮᱫ ᱜᱮ ᱵᱟᱹᱱᱩᱜ ᱛᱟᱯᱮᱭᱟ᱾ ᱮ ᱢᱟᱹᱱ ᱥᱚᱱᱢᱟᱱ ᱞᱟᱡᱟᱣ ᱥᱚᱨᱚᱢ ᱡᱩᱫᱤ ᱛᱟᱦᱮᱸ ᱠᱚᱜ ᱛᱟᱯᱮᱭᱟ, ᱫᱤᱥᱚᱢ ᱨᱮ ᱪᱷᱟᱯᱚᱞ ᱫᱚ ᱵᱟᱝ ᱪᱷᱟᱯ ᱪᱷᱟᱯᱟ ᱠᱚᱜᱼᱟ᱾ ᱫᱤᱥᱚᱢ ᱨᱮ, ᱜᱚᱴᱟ ᱫᱤᱥᱚᱢ ᱨᱮ ᱥᱤᱧ ᱧᱤᱫᱟᱹ ᱪᱷᱟᱯᱚᱞ ᱫᱚ ᱵᱟᱠᱚ ᱮᱱᱮᱡ ᱠᱮᱭᱟ᱾ ᱚᱱᱟᱛᱮ ᱤᱧ ᱞᱟᱹᱭᱟ, ᱚᱱᱟᱛᱮ ᱤᱧ ᱞᱟᱹᱭᱟ, ᱟᱯᱮ ᱰᱤᱰᱮ ᱛᱟᱛᱩ ᱢᱟᱹᱡᱷᱤ ᱠᱚ ᱪᱮᱸᱜᱟᱜ ᱯᱮᱭᱟ, ᱪᱮᱸᱜᱟᱜ ᱯᱮ᱾ ᱰᱷᱚᱢᱯᱟ! ᱪᱩᱯ! ᱮᱭᱟ ᱢᱟᱹᱡᱷᱤ ᱦᱟᱲᱟᱢ, ᱠᱤ ᱫᱤᱥᱚᱢ ᱡᱟᱠᱟᱛ ᱢᱟᱹᱡᱷᱤ ᱯᱟᱨᱜᱟᱱᱟ ᱠᱚ, ᱦᱟᱱᱟ ᱯᱮ ᱛᱩᱱᱩᱢ ᱛᱩᱱᱩᱢᱟᱜ ᱠᱟᱱᱟ, ᱱᱚᱣᱟ ᱯᱮ ᱛᱩᱱᱩᱢ ᱛᱩᱱᱩᱢᱟᱜ ᱠᱟᱱᱟ, ᱦᱟᱱᱟ ᱫᱷᱚᱨᱚᱢ ᱠᱳᱰ ᱞᱟᱹᱭᱛᱮ ᱚᱠᱚᱭ ᱫᱚᱯᱮ ᱥᱟᱹᱨᱤᱜ ᱠᱟᱱᱟ, ᱚᱠᱚᱭ ᱫᱚᱯᱮ ᱥᱟᱨᱱᱟᱜ ᱠᱟᱱᱟ, ᱚᱠᱚᱭ ᱫᱚᱯᱮ ᱮᱥᱮᱠᱟᱜ ᱠᱟᱱᱟ, ᱚᱠᱚᱭ ᱫᱚᱯᱮ ᱟᱥᱮᱠᱟᱜ ᱠᱟᱱᱟ᱾ ᱮ ᱰᱚᱢᱯᱟ ᱢᱟᱛᱟᱞ! ᱪᱮᱫ ᱯᱮ ᱞᱚᱦᱚᱢᱚᱜᱼᱟ? ᱦᱮᱸ, ᱢᱚᱱᱮ ᱠᱟᱢ᱾ ᱮᱱᱠᱷᱟᱱ ᱪᱮᱫ ᱯᱮ ᱪᱤᱠᱟᱹᱭᱟ? ᱚᱱᱟᱛᱮ ᱤᱧᱤᱧ ᱞᱟᱹᱭᱫᱟ, ᱤᱧ ᱜᱤᱧ ᱢᱟᱛᱟᱞᱤᱧ ᱞᱟᱹᱭᱟ᱾ ᱢᱟᱡᱽ ᱟᱱᱟᱜ ᱜᱮ ᱢᱟᱹᱡᱷᱤ ᱫᱚ᱾ ᱰᱚᱢᱯᱟ! ᱤᱧᱟᱹᱜ ᱠᱟᱛᱷᱟ ᱟᱸᱡᱚᱢ ᱯᱮ, ᱤᱧᱟᱹᱜ ᱠᱟᱛᱷᱟ ᱦᱟᱛᱟᱣ ᱯᱮ, ᱟᱨ ᱤᱧᱟᱹᱜ ᱠᱟᱛᱷᱟ ᱦᱟᱛᱟᱣ ᱠᱟᱛᱮ ᱫᱤᱥᱚᱢ ᱨᱮ ᱪᱟᱨᱪᱟᱣ ᱯᱮ᱾ ᱪᱷᱟᱯᱚᱞ ᱵᱤᱨᱩᱫᱽ ᱨᱮ ᱞᱟᱹᱲᱦᱟᱹᱭ ᱯᱮ, ᱪᱷᱟᱯᱚᱞ ᱵᱤᱨᱩᱫᱽ ᱨᱮ ᱞᱟᱹᱲᱦᱟᱹᱭ ᱟᱬᱜᱚᱱ ᱯᱮ᱾ ᱚᱱᱟᱛᱮ ᱤᱧᱟᱹᱜ ᱢᱮᱱ ᱫᱚ ᱱᱤᱭᱟᱹ ᱫᱚ ᱵᱟᱲᱟᱭ ᱫᱚᱦᱚ ᱠᱟᱜ ᱢᱮ ᱢᱟᱹᱡᱷᱤ ᱦᱟᱲᱟᱢ, ᱨᱟᱡᱚᱠᱤᱭᱟᱹ ᱛᱤᱨᱮ ᱫᱤᱥᱚᱢ᱾ ᱰᱚᱢᱯᱟ! ᱱᱟᱪᱚᱱᱤᱭᱟᱹ ᱨᱩᱥᱤᱠᱟ ᱛᱤᱨᱮ ᱮᱱᱮᱡ ᱥᱮᱨᱮᱧ᱾ ᱢᱟᱹᱡᱷᱤ ᱯᱟᱨᱜᱟᱱᱟ ᱛᱤᱨᱮ ᱥᱚᱢᱟᱡᱽ᱾ ᱥᱟᱱᱛᱟᱲᱟᱜ ᱳᱭᱛᱤᱡᱽᱡᱚ, ᱥᱟᱱᱛᱟᱲᱟᱜ ᱞᱟᱠᱪᱟᱨ ᱵᱟᱧᱪᱟᱣ ᱫᱚᱦᱚᱭ ᱯᱮ᱾ ᱰᱚᱢᱯᱟ! ᱛᱤᱦᱤᱧ 5 ᱥᱮᱨᱢᱟ ᱫᱤᱱ ᱛᱮ ᱜᱚᱴᱟ ᱫᱤᱥᱚᱢ ᱪᱷᱟᱯᱚᱞᱮ ᱪᱷᱟᱯ ᱪᱷᱟᱯᱟᱣ ᱠᱮᱫᱟ᱾ ᱟᱨ 15 ᱥᱮᱨᱢᱟ, ᱟᱨ 15 ᱥᱮᱨᱢᱟ ᱩᱫᱩᱜ ᱫᱟᱲᱮᱭᱟᱢ, 15 ᱥᱮᱨᱢᱟ ᱩᱫᱩᱜ ᱫᱟᱲᱮᱭᱟᱢ᱾ ᱰᱤ ᱰᱤᱦᱟᱹᱛ ᱟᱹᱛᱩ ᱚᱲᱟᱜ ᱨᱮ ᱛᱩᱢᱫᱟᱹᱜ ᱴᱟᱢᱟᱠ ᱞᱟᱹᱭ ᱠᱮᱭᱟᱢ, ᱟᱲᱟᱝ ᱮᱢ ᱟᱸᱡᱚᱢ ᱦᱚᱪᱚ ᱠᱮᱭᱟ ᱟᱹᱛᱩ ᱚᱲᱟᱜ ᱨᱮ ᱞᱟᱭ ᱞᱟᱠᱪᱟᱨ ᱮᱱᱮᱡ ᱥᱮᱨᱮᱧ ᱨᱮᱭᱟᱜ ᱨᱟᱹᱲ ᱨᱟᱦᱟ᱾ ᱰᱚᱢᱯᱟ! ᱚᱱᱟᱛᱮ ᱤᱧᱤᱧ ᱢᱮᱛᱟᱢ ᱠᱟᱱᱟ, ᱤᱧ ᱢᱮᱛᱟᱢ ᱠᱟᱱᱟ, ᱫᱤᱥᱚᱢ ᱡᱟᱠᱟᱛ ᱢᱟᱹᱡᱷᱤ ᱯᱟᱨᱜᱟᱱᱟ ᱠᱚᱧ ᱢᱮᱛᱟ ᱯᱮ ᱠᱟᱱᱟ, ᱵᱮᱸᱜᱮᱫ ᱩᱨᱤᱡ ᱠᱟᱛᱮ ᱞᱟᱦᱟᱱᱛᱤ ᱰᱟᱦᱟᱨ ᱨᱮ ᱯᱟᱸᱪ ᱜᱤᱰᱤ ᱯᱮ᱾ ᱞᱮᱣᱰᱟ ᱵᱚᱞᱚᱡ ᱠᱷᱚᱱ ᱵᱟᱹᱲᱤᱡ ᱚᱨᱥᱚᱝ ᱥᱟᱦᱟ ᱜᱤᱰᱤ ᱯᱮ᱾ ᱱᱤᱭᱟᱹ ᱫᱚ ᱵᱟᱲᱟᱭ ᱫᱚᱦᱚ ᱠᱟᱜ ᱯᱮ ᱢᱟᱹᱡᱷᱤ ᱦᱟᱲᱟᱢ, ᱫᱤᱥᱚᱢ ᱡᱟᱠᱟᱛ ᱢᱟᱹᱡᱷᱤ ᱯᱟᱨᱜᱟᱱᱟ ᱠᱚ ᱵᱟᱲᱟᱭ ᱫᱚᱦᱚ ᱠᱟᱜ ᱯᱮ᱾ ᱤᱧᱤᱧ ᱞᱟᱹᱭᱟ, ᱤᱧ ᱰᱚᱢᱯᱟ ᱢᱟᱛᱟᱞᱤᱧ ᱞᱟᱹᱭᱟ᱾ ᱢᱟᱹᱡᱷᱤ ᱫᱚ ᱢᱤᱫᱴᱮᱱ ᱠᱳᱰ ᱨᱮᱱ ᱩᱠᱤᱞ ᱥᱩᱢᱩᱝ ᱦᱚᱲ ᱠᱟᱱᱟᱭ᱾ ᱢᱟᱹᱡᱷᱤ ᱫᱚ ᱢᱤᱫᱴᱮᱱ ᱛᱷᱟᱱᱟ ᱨᱮᱱ ᱳᱥᱤ ᱥᱩᱢᱩᱝ ᱦᱚᱲ ᱠᱟᱱᱟᱭ᱾ ᱢᱟᱹᱡᱷᱤ ᱫᱚ ᱢᱤᱫᱴᱮᱱ ᱚᱧᱪᱚᱞ ᱯᱨᱚᱫᱷᱟᱱ ᱥᱩᱢᱩᱝ ᱦᱚᱲ ᱠᱟᱱᱟᱭ᱾ ᱟᱹᱛᱩ ᱚᱲᱟᱜ ᱫᱮᱠᱷᱵᱷᱟᱞ ᱨᱮᱭᱟᱜ ᱫᱟᱭᱤᱛᱛᱚ ᱞᱮ ᱮᱢ ᱠᱟᱫ ᱯᱮᱭᱟ᱾ ᱚᱱᱟᱛᱮ ᱵᱟᱠᱷᱨᱟ ᱫᱩᱲᱩᱵ ᱚᱱᱟ ᱵᱟᱨᱭᱟ ᱠᱟᱛᱮ ᱞᱮ ᱮᱢᱟ ᱯᱮᱭᱟ᱾ ᱵᱩᱡᱷᱟᱹᱣ ᱠᱮᱫᱟᱢ? ᱟᱹᱰᱤ ᱥᱟᱹᱨᱤ ᱠᱟᱛᱷᱟᱢ ᱞᱟᱹᱭ ᱠᱟᱜ, ᱥᱟᱹᱨᱤ ᱠᱟᱛᱷᱟᱧ ᱞᱟᱹᱭᱟ᱾ ᱟᱹᱰᱤ ᱡᱚᱛᱷᱟᱛ ᱠᱟᱛᱷᱟᱢ ᱞᱟᱹᱭ ᱠᱟᱜ᱾ ᱱᱚᱣᱟ ᱟᱢᱟᱜ ᱠᱟᱛᱷᱟ ᱫᱤᱥᱚᱢ ᱫᱤᱥᱚᱢᱤᱧ ᱯᱟᱥᱱᱟᱣᱟ᱾ ᱵᱟᱹᱵᱩ ᱛᱟᱠᱚ, ᱦᱳᱭ᱾ ᱢᱟᱹᱭ ᱛᱟᱠᱚ, ᱛᱤᱦᱤᱧ ᱠᱷᱚᱱ ᱫᱚ ᱱᱚᱝᱠᱟᱱᱟᱜ ᱪᱷᱟᱯᱚᱞ ᱴᱟᱯᱚᱞ ᱫᱚ ᱟᱫᱚ ᱵᱟᱝ ᱵᱚᱱ ᱮᱱᱮᱡᱟ᱾ ᱵᱟᱝ, ᱵᱟᱝ᱾ ᱟᱵᱚᱣᱟᱜ ᱥᱮᱨᱣᱟ ᱨᱮ ᱢᱮᱱᱟᱜ ᱟᱠᱟᱫ ᱛᱩᱢᱫᱟᱹᱜ, ᱴᱟᱢᱟᱠ, ᱨᱟᱦᱟ, ᱨᱮᱜᱽᱲᱟ, ᱡᱷᱟᱹᱭ, ᱠᱚᱨᱛᱟᱞ, ᱠᱷᱩᱲᱤ ᱨᱤᱠᱯᱩᱨ, ᱱᱚᱣᱟ ᱛᱮᱜᱮ ᱟᱵᱚ ᱫᱚᱵᱚᱱ ᱮᱱᱮᱡ ᱥᱮᱨᱮᱧᱟ᱾ ᱴᱚᱢᱯᱟ, ᱠᱩᱥᱤᱭᱟᱜ ᱛᱟᱢᱟᱹᱧ ᱟᱢᱟᱜ ᱨᱚᱲ, ᱯᱟᱹᱛᱭᱟᱹᱣᱟᱫ ᱛᱟᱢᱟᱹᱧ ᱟᱢᱟᱜ ᱚᱱᱟ ᱥᱟᱹᱨᱤ ᱠᱟᱛᱷᱟ᱾ ᱛᱚᱵᱮ ᱴᱚᱢᱯᱟ, ᱟᱢ ᱢᱤᱫᱴᱮᱱ ᱱᱚᱣᱟ ᱠᱟᱛᱷᱟᱢ ᱵᱷᱟᱹᱜᱤ ᱴᱷᱤᱠᱮᱢ ᱩᱭᱦᱟᱹᱨ ᱧᱮᱞ ᱟᱠᱟᱫ? ᱛᱮᱦᱮᱧ ᱛᱮᱦᱮᱧ ᱟᱵᱚ ᱥᱟᱱᱛᱟᱲ ᱥᱚᱢᱟᱡᱽ ᱨᱮᱱᱟᱜ ᱛᱩᱢᱫᱟᱹᱜ ᱴᱟᱢᱟᱠ ᱨᱮᱱᱟᱜ ᱢᱟᱹᱱ ᱛᱤᱱᱟᱹᱜ ᱢᱮᱱᱟᱜ ᱟᱠᱟᱫ, ᱛᱮᱦᱮᱧ ᱚᱱᱟ ᱛᱩᱢᱫᱟᱹᱜ ᱴᱟᱢᱟᱠ ᱨᱩ ᱥᱟᱰᱮ ᱛᱮ, ᱚᱱᱟ ᱥᱮᱨᱮᱧ ᱨᱟᱦᱟ ᱛᱮ ᱥᱚᱨᱚᱜᱽᱯᱩᱨᱤ ᱠᱷᱚᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱱᱚᱣᱟ ᱫᱷᱟᱹᱨᱛᱤ ᱯᱩᱨᱤ ᱛᱮᱠᱚ ᱟᱬᱜᱚ ᱦᱤᱡᱩᱜᱼᱟ᱾ ᱢᱟᱨᱟᱝ ᱵᱩᱨᱩᱣᱟᱜ ᱥᱟᱢᱟᱱᱚᱢ ᱠᱟᱹᱯᱤ, ᱡᱟᱦᱮᱨ ᱮᱨᱟᱣᱟᱜ ᱩᱱᱤᱭᱟᱜ ᱦᱟᱴᱟᱜ ᱰᱟᱹᱞᱤᱡ, ᱟᱨ ᱢᱚᱬᱮ ᱠᱚ ᱛᱩᱨᱩᱭ ᱠᱚᱣᱟᱜ ᱚᱱᱟ ᱟᱜᱼᱥᱟᱨ ᱠᱟᱹᱯᱤ, ᱚᱱᱟᱛᱮ ᱩᱱᱠᱩ ᱚᱱᱟ ᱟᱵᱚᱣᱟᱜ ᱡᱟᱦᱮᱨ ᱜᱟᱲ ᱛᱮᱠᱚ ᱧᱤᱨ ᱵᱚᱞᱚᱱᱟ᱾ ᱟᱢ ᱫᱚ ᱱᱚᱣᱟ ᱠᱤ ᱟᱢ ᱢᱤᱪᱷᱟᱹᱢ ᱢᱮᱛᱟᱜ ᱠᱟᱱᱟ? ᱛᱮᱦᱮᱧ ᱚᱱᱟ ᱞᱟᱜᱽᱲᱮ ᱟᱠᱷᱲᱟ ᱨᱮ ᱥᱟᱛᱚᱥᱤᱱᱤ ᱜᱩᱯᱤᱱᱤ, ᱱᱩᱠᱩ ᱠᱤ ᱟᱢ ᱢᱤᱪᱷᱟᱹᱢ ᱢᱮᱛᱟ ᱠᱚ ᱠᱟᱱᱟ? ᱟᱵᱚᱨᱮᱱ ᱫᱟᱸᱥᱟᱭ ᱠᱟᱨᱟᱢ ᱜᱩᱨᱩ ᱨᱮᱱ ᱠᱚ ᱨᱩᱥᱤᱠᱟ, ᱩᱱᱠᱩ ᱟᱢ ᱛᱮᱦᱮᱧ ᱢᱤᱪᱷᱟᱹᱢ ᱢᱮᱛᱟ ᱠᱚ ᱠᱟᱱᱟ? ᱛᱮᱦᱮᱧ ᱟᱵᱚ ᱚᱱᱟ ᱥᱚᱨᱦᱟᱭ ᱨᱮ ᱟᱵᱚᱨᱮᱱ ᱦᱚᱯᱚᱱ ᱮᱨᱟ ᱡᱟᱶᱟᱭ ᱜᱚᱢᱠᱮ ᱫᱮ ᱵᱷᱟᱹᱜᱤᱱ ᱠᱚ ᱢᱚᱬᱮ ᱥᱤᱧ ᱢᱚᱬᱮ ᱧᱤᱫᱟᱹ ᱚᱱᱟ ᱠᱩᱞᱦᱤ ᱨᱮᱠᱚ ᱟᱸᱜᱟ ᱟᱹᱭᱩᱵᱟ᱾ ᱟᱢ ᱠᱤ ᱱᱚᱣᱟ ᱮᱲᱮ ᱠᱟᱛᱷᱟᱢ ᱢᱮᱛᱟᱜ ᱠᱟᱱᱟ? ᱛᱮᱦᱮᱧ ᱚᱱᱟ ᱟᱵᱚᱣᱟᱜ ᱛᱩᱢᱫᱟᱹᱜ ᱴᱟᱢᱟᱠ ᱵᱟᱹᱜᱤ ᱠᱟᱛᱮ ᱚᱱᱟ ᱪᱷᱟᱯᱚᱞ ᱛᱮᱯᱮ ᱪᱷᱟᱯ ᱪᱟᱯᱟᱫ ᱠᱮᱫᱟ᱾ ᱟᱯᱮ ᱫᱚ ᱪᱮᱫ ᱯᱮ ᱢᱚᱱᱮ ᱠᱟᱫᱟ, ᱦᱮᱸ? ᱪᱮᱫ ᱯᱮ ᱢᱚᱱᱮ ᱠᱟᱫᱟ? ᱦᱟᱭ, ᱦᱟᱭ ᱵᱟᱹᱵᱩ, ᱪᱮᱫ ᱦᱩᱭᱩᱜ ᱠᱟᱱᱟ? ᱦᱮᱸ? ᱪᱮᱫ ᱦᱩᱭᱩᱜ ᱠᱟᱱᱟ? ᱚᱠᱟᱨᱮᱱ ᱠᱟᱱᱟᱢ? ᱚᱠᱟᱨᱮᱱ ᱠᱟᱱᱟᱢ? ᱚᱲᱟᱜ ᱫᱚ ᱚᱠᱟᱨᱮ ᱛᱟᱢ? ᱫᱚᱦᱚᱜᱚᱲᱟ, ᱫᱚᱦᱚᱜᱚᱲᱟ᱾ ᱫᱚᱦᱚᱜᱚᱲᱟ ᱨᱮ᱾ ᱟᱪᱪᱷᱟ, ᱦᱮᱸ, ᱵᱟᱹᱵᱩ, ᱦᱮᱸ, ᱱᱚᱣᱟ ᱫᱚ ᱪᱮᱫ ᱠᱟᱱ ᱛᱟᱢᱟ, ᱱᱚᱣᱟ? ᱵᱟᱢ ᱧᱮᱞ ᱫᱟ ᱪᱮᱫ ᱠᱟᱱᱟ? ᱦᱮᱸ, ᱧᱮᱞ ᱫᱩᱧ ᱧᱮᱞᱮᱫ, ᱫᱚ ᱫᱟᱜ ᱞᱮᱠᱟ ᱧᱮᱞᱚᱜ ᱠᱟᱱᱟ᱾ ᱱᱚᱣᱟ ᱫᱤᱞᱥᱮ ᱠᱟᱱᱟ, ᱫᱤᱞᱥᱮ᱾ ᱚ, ᱚᱱᱟ ᱫᱚ ᱫᱤᱞᱥᱮ᱾ ᱟᱨ ᱪᱮᱫ ᱠᱚᱭᱟ ᱵᱟᱹᱵᱩ ᱱᱚᱣᱟ ᱠᱚᱨᱮ ᱫᱚᱢᱮ, ᱦᱮᱸ? ᱪᱮᱫ ᱭᱟ ᱟᱹᱰᱤ ᱡᱮᱞᱮᱧ ᱥᱟᱺᱦᱤᱡ, ᱱᱚᱣᱟ ᱫᱚ ᱟᱨᱚ ᱪᱮᱫ ᱭᱟ ᱵᱟᱹᱵᱩ? ᱱᱚᱣᱟ ᱫᱚ ᱵᱤᱢᱚᱞ, ᱵᱤᱢᱚᱞ᱾ ᱦᱮᱸ? ᱵᱤᱢᱚᱞ᱾ ᱚ, ᱟᱪᱪᱷᱟ, ᱱᱚᱣᱟ ᱫᱚᱠᱚ ᱪᱤᱠᱟᱹᱭᱟ? ᱱᱚᱣᱟ ᱫᱚ ᱱᱚᱣᱟ ᱧᱩ ᱠᱚᱨᱮ ᱠᱚ ᱡᱚᱢᱟ᱾ ᱚ᱾ ᱮᱱᱮᱠᱷᱟᱱ ᱱᱮᱥᱟ ᱦᱚᱸ ᱞᱟᱜᱟᱜᱼᱟ, ᱥᱚ ᱦᱚᱸ ᱵᱟᱢ ᱧᱟᱢᱟ᱾ ᱟᱪᱪᱷᱟ, ᱟᱪᱪᱷᱟ, ᱟᱪᱪᱷᱟ᱾ ᱟᱪᱪᱷᱟ ᱵᱟᱹᱵᱩ, ᱟᱢ ᱫᱚ ᱱᱚᱰᱮ ᱫᱚ ᱱᱮᱣᱛᱟ ᱠᱟᱛᱮᱢ ᱦᱮᱡ ᱟᱠᱟᱱᱟ ᱥᱮ ᱟᱸᱡᱚᱢ ᱧᱟᱢ ᱠᱟᱛᱮᱢ ᱦᱮᱡ ᱟᱠᱟᱱᱟ? ᱱᱮᱣᱛᱟ ᱯᱷᱮᱣᱛᱟ ᱫᱚ ᱵᱟᱝ᱾ ᱚ᱾ ᱤᱧ ᱫᱚ ᱟᱸᱡᱚᱢ ᱧᱟᱢ ᱠᱟᱛᱮ ᱥᱮᱴᱮᱨ ᱦᱩᱭ ᱟᱠᱟᱱᱟ᱾ ᱟᱪᱪᱷᱟ, ᱟᱪᱪᱷᱟ᱾ ᱚ, ᱟᱪᱪᱷᱟ, ᱤᱭᱟᱹ ᱵᱟᱹᱵᱩ, ᱟᱢᱮᱢ ᱯᱟᱲᱦᱟᱜ ᱠᱟᱱᱟ ᱛᱚ? ᱦᱮᱸ? ᱦᱳᱭ᱾ ᱯᱟᱲᱦᱟᱜ ᱠᱟᱱᱟ? ᱦᱳᱭ᱾ ᱟᱪᱪᱷᱟ, ᱪᱮᱫ ᱨᱮᱢ ᱯᱟᱲᱦᱟᱜ ᱠᱟᱱᱟ? ᱚᱱᱟ ᱦᱚᱸ ᱞᱟᱹᱭᱟᱢ ᱭᱟ, ᱪᱮᱫ ᱨᱤᱧ ᱯᱟᱲᱦᱟᱜ? ᱦᱮᱸ, ᱵᱟᱢ ᱞᱟᱹᱭᱟᱹᱧ ᱠᱷᱟᱡ ᱫᱚ ᱪᱤᱠᱟᱹᱛᱤᱧ ᱵᱩᱡᱷᱟᱹᱣᱟ, ᱦᱮᱸ? 7 ᱨᱮ, 7 ᱨᱮ᱾ ᱵᱟᱦ᱾ ᱵᱷᱟᱹᱞᱤ ᱠᱟᱛᱷᱟ ᱛᱚ, ᱦᱮᱸ᱾ ᱦᱮᱸ, ᱚᱱᱠᱟ ᱜᱮᱢ ᱧᱮᱞᱚᱜ ᱠᱟᱱᱟ ᱵᱟᱹᱵᱩ, 7 ᱨᱮ ᱯᱟᱲᱦᱟᱜ ᱞᱮᱠᱟᱱ ᱜᱤᱫᱽᱨᱟᱹ, ᱠᱟᱨᱚᱱ ᱦᱤᱨᱳ ᱠᱚᱲᱟ ᱠᱟᱱᱟᱢ ᱥᱮ, ᱦᱮᱸ? ᱚᱱᱠᱟᱱ ᱦᱚᱲ ᱪᱷᱟᱲᱟ 7 ᱨᱮ ᱫᱚ ᱵᱟᱠᱷᱟᱡ ᱫᱚ ᱪᱮᱫ ᱨᱮ ᱯᱟᱲᱦᱟᱜ? 4, 5 ᱨᱮ ᱯᱟᱲᱦᱟᱜ᱾ ᱦᱮᱸ, ᱴᱷᱤᱠ ᱜᱮᱭᱟ᱾ ᱟᱪᱪᱷᱟ ᱵᱟᱹᱵᱩ, ᱚᱱᱟ ᱠᱚ ᱡᱚᱢ ᱧᱩ ᱫᱚ ᱛᱟᱦᱞᱮ ᱚᱱᱟ ᱠᱚᱫᱚ ᱢᱟᱥᱴᱟᱨ ᱠᱚ ᱥᱮᱬᱟ ᱟᱠᱟᱫ ᱯᱮᱭᱟ ᱥᱮ ᱚᱠᱟ ᱨᱮᱯᱮ ᱥᱮᱬᱟ ᱠᱮᱜᱼᱟ ᱱᱚᱣᱟ ᱠᱚᱫᱚ? ᱱᱚᱣᱟ ᱫᱚ ᱢᱟᱥᱴᱟᱨ ᱠᱚ ᱥᱮᱬᱟ ᱟᱢᱟ᱾ ᱱᱩᱭ ᱦᱟᱲᱟᱢ ᱫᱚ ᱚᱱᱟ ᱦᱚᱸ ᱢᱟᱥᱴᱟᱨ ᱫᱟᱞ ᱜᱚᱡ ᱩᱛᱟᱹᱨ ᱢᱮ, ᱢᱟᱥᱴᱟᱨ ᱮ ᱥᱮᱬᱟ ᱟᱢᱟ ᱚᱱᱟ ᱠᱚ᱾ ᱚ, ᱟᱪᱪᱷᱟ, ᱟᱪᱪᱷᱟ᱾ ᱚᱱᱟ ᱫᱚ ᱟᱞᱮ ᱫᱚ ᱜᱟᱛᱮ ᱜᱟᱛᱮ ᱛᱮᱞᱮ ᱥᱮᱬᱟ ᱟᱠᱟᱫᱟ᱾ ᱚ, ᱟᱪᱪᱷᱟ ᱠᱟᱛᱷᱟ᱾ ᱵᱟᱹᱵᱩ, ᱛᱤᱦᱤᱧ ᱫᱚ ᱱᱚᱰᱮ ᱵᱟᱯᱞᱟ ᱚᱲᱟᱜ ᱨᱮ ᱪᱷᱟᱯᱚᱞ ᱮᱱᱮᱡ ᱮᱢ ᱦᱮᱡ ᱟᱠᱟᱱᱟ᱾ ᱦᱳᱭ, ᱦᱳᱭ᱾ ᱟᱨᱚ ᱜᱟᱯᱟ ᱦᱟᱱᱟᱴᱟᱜ ᱴᱚᱞᱟ ᱨᱮ ᱠᱚ ᱵᱟᱯᱞᱟ, ᱚᱸᱰᱮ ᱦᱚᱸ ᱪᱷᱟᱯᱚᱞ ᱠᱚ ᱮᱱᱮᱡᱟ᱾ ᱦᱳᱭ᱾ ᱚᱸᱰᱮ ᱦᱚᱸᱢ ᱵᱟᱜᱟ᱾ ᱦᱳᱭ᱾ ᱦᱮᱸ? ᱟᱪᱪᱷᱟ, ᱟᱨᱚ ᱢᱮᱭᱟᱝ ᱡᱩᱫᱤ ᱟᱨᱚ ᱦᱟᱱᱟᱴᱟᱜ ᱴᱚᱞᱟ ᱨᱮᱠᱚ ᱪᱷᱟᱯᱚᱞᱮᱭᱟ, ᱚᱸᱰᱮ ᱦᱚᱸᱢ ᱵᱟᱜᱟ᱾ ᱠᱚᱱᱴᱤᱱᱤᱭᱩ, ᱠᱚᱱᱴᱤᱱᱤᱭᱩ᱾ ᱟᱪᱪᱷᱟ, ᱟᱪᱪᱷᱟ᱾ ᱢᱟᱱᱮ ᱟᱢ ᱫᱚ ᱵᱚᱨᱟᱵᱚᱨ ᱢᱮᱱᱟᱢ ᱜᱮᱭᱟ ᱵᱟᱜᱟ ᱵᱷᱮᱫ ᱨᱮᱜᱮ᱾ ᱦᱮᱸ, ᱦᱮᱸ᱾ ᱟᱫᱚ ᱦᱮᱸᱫᱟᱭᱟ ᱵᱟᱹᱵᱩ, ᱟᱢ ᱡᱮ ᱱᱚᱜᱼᱚᱭ ᱮᱢ ᱚᱞᱚᱜ ᱯᱟᱲᱦᱟᱜ ᱠᱟᱱᱟ, ᱚᱵᱚᱥᱥᱳᱭ᱾ ᱟᱨ ᱱᱚᱝᱠᱟ ᱪᱷᱟᱯᱚᱞ ᱠᱚᱢ ᱫᱟᱬᱟᱱ ᱠᱟᱱᱟ, ᱦᱳᱭ᱾ ᱟᱫᱚ ᱡᱩᱫᱤ ᱯᱚᱨᱤᱠᱠᱷᱟ ᱨᱮᱢ ᱯᱷᱮᱞ ᱮᱢᱟᱱ ᱮᱱᱟ, ᱦᱮᱸ᱾ ᱩᱱᱫᱚ ᱛᱟᱦᱞᱮ ᱟᱢ ᱟᱭᱳ ᱵᱟᱵᱟ ᱫᱚ ᱪᱮᱫ ᱮᱢ ᱞᱟᱹᱭ ᱟᱹᱠᱤᱱᱟ? ᱪᱮᱫ ᱤᱧ ᱞᱟᱹᱭ ᱟᱹᱠᱤᱱᱟ? ᱦᱮᱸ? ᱚᱱᱟ ᱦᱚᱸ ᱵᱟᱢ ᱵᱟᱲᱟᱭᱟ? ᱟᱨᱮ ᱵᱟᱵᱟ, ᱚᱱᱟ ᱫᱚ ᱪᱤᱠᱟᱹᱛᱤᱧ ᱵᱟᱲᱟᱭᱟ? ᱦᱮᱸ᱾ ᱚᱱᱟ ᱦᱚᱸ ᱞᱟᱹᱭᱟᱢ ᱦᱩᱭᱩᱜ᱾ ᱦᱮᱸ ᱛᱚ, ᱵᱟᱢ ᱞᱟᱹᱭ ᱞᱮᱠᱷᱟᱡ ᱫᱚ ᱪᱤᱠᱟᱹᱛᱤᱧ ᱛᱚᱵᱮ ᱟᱸᱡᱚᱢ ᱢᱮ᱾ ᱦᱮᱸ᱾ ᱟᱢ ᱫᱚ ᱱᱮᱛᱟᱨ ᱫᱚ ᱵᱟᱢ ᱵᱟᱲᱟᱭᱟ? ᱦᱮᱸ᱾ ᱥᱚᱨᱠᱟᱨᱮ ᱨᱩᱞ ᱟᱠᱟᱫᱟ᱾ ᱦᱮᱸ, ᱪᱮᱫ ᱨᱩᱞ ᱟᱠᱟᱫᱟ? ᱢᱟ ᱫᱚ ᱢᱟᱫᱽᱫᱷᱚᱢᱤᱠ ᱞᱟᱛᱟᱨ ᱥᱮᱫ ᱫᱚ ᱠᱳᱱᱳ ᱯᱷᱮᱞ ᱜᱮ ᱵᱟᱹᱱᱩᱜᱼᱟ᱾ ᱦᱮᱸ? ᱪᱩᱯ! ᱵᱚᱠᱟ ᱠᱩᱪᱟᱹ ᱠᱟ ᱜᱮ᱾ ᱯᱷᱮᱞ ᱜᱮ ᱵᱟᱹᱱᱩᱜᱼᱟ, ᱦᱮᱸ? ᱛᱤᱱ ᱢᱟᱨᱟᱝ ᱜᱤᱫᱽᱨᱟᱹ ᱵᱟᱝ, ᱩᱱ ᱢᱟᱨᱟᱝ ᱠᱟᱛᱷᱟ᱾ ᱜᱤᱰᱤ ᱢᱟᱞᱟ ᱠᱚ᱾ ᱜᱤᱰᱤ ᱠᱚᱢᱮ᱾ ᱦᱟᱱᱛᱮ ᱩᱰᱩᱠ ᱠᱟᱭ ᱢᱮ᱾ ᱦᱟᱱᱛᱮ ᱩᱰᱩᱠ ᱠᱟᱭ ᱢᱮ ᱮᱠᱫᱚᱢ᱾ ᱩᱰᱩᱠ ᱠᱟᱭ ᱢᱮ᱾ ᱦᱮᱸ? ᱜᱟᱛᱮ ᱠᱚ ᱥᱮᱬᱟ ᱟᱠᱟᱫ ᱪᱷᱟᱯᱚᱞ ᱮᱱᱮᱡ ᱫᱟᱬᱟ᱾ ᱪᱮᱫ ᱮᱢ ᱢᱚᱱᱮ ᱠᱟᱜ? ᱩᱱᱟᱹᱜ ᱢᱟᱨᱟᱝ ᱢᱟᱨᱟᱝ ᱦᱚᱲ ᱴᱷᱮᱱ᱾ ᱛᱤᱱ ᱢᱟᱨᱟᱝ ᱦᱚᱲ ᱵᱟᱝ, ᱩᱱ ᱢᱟᱨᱟᱝ ᱠᱟᱛᱷᱟ ᱛᱟᱢ, ᱦᱮᱸ? ᱱᱚᱛᱮ ᱜᱟᱛᱮ ᱡᱟᱢᱵᱮ ᱰᱟᱴᱟ, ᱱᱚᱣᱟ ᱡᱟᱦᱟᱸ ᱛᱚᱣᱟ ᱡᱟᱢᱵᱮ ᱰᱟᱴᱟ, ᱚᱱᱟ ᱠᱚ ᱟᱹᱣᱨᱤ ᱨᱟᱹᱯᱩᱫᱚᱜ ᱛᱟᱢᱟ, ᱦᱮᱸ? ᱚᱱᱟ ᱠᱟᱛᱷᱟ᱾ ᱟᱨ ᱱᱩᱱᱩ ᱢᱟᱨᱟᱝ ᱢᱟᱨᱟᱝ ᱠᱟᱛᱷᱟ, ᱦᱮᱸ᱾ 14 ᱨᱚᱠᱚᱢ ᱱᱮᱥᱟ᱾ ᱦᱮᱸ᱾ ᱮᱠᱫᱚᱢ᱾ ᱜᱚᱡᱮ ᱢᱮ ᱥᱮ᱾ ᱨᱤᱢᱤᱞ, ᱟᱯᱮ ᱯᱮ ᱦᱩᱭ ᱠᱟᱱᱟ ᱱᱚᱣᱟ ᱨᱮᱱ ᱡᱚᱛᱚ ᱵᱚᱲᱚ ᱵᱚᱫᱢᱟᱭᱤᱥ᱾ ᱮᱭᱟ, ᱟᱯᱮ ᱫᱚᱯᱮ ᱦᱟᱨᱟ ᱟᱠᱟᱱᱟ, ᱜᱮᱭᱟᱱ ᱟᱠᱟᱱᱟ ᱯᱮ, ᱦᱮᱸ? ᱟᱯᱮ ᱫᱚ ᱱᱤᱛᱚᱜ ᱫᱚ ᱟᱯᱮ ᱫᱚ ᱥᱤᱠᱷᱟᱹᱣ ᱯᱟᱲᱦᱟᱣ ᱨᱮᱱ ᱦᱚᱲ ᱠᱟᱱᱟ ᱯᱮ, ᱦᱩᱰᱤᱧ ᱦᱟᱯᱲᱟᱢ ᱠᱚᱯᱮ ᱥᱤᱠᱷᱟᱹᱣ ᱯᱟᱲᱦᱟᱣ ᱠᱚᱣᱟ, ᱟᱨ ᱟᱯᱮᱭᱟᱜ ᱵᱮᱣᱦᱟᱨ ᱱᱚᱝᱠᱟ, ᱪᱷᱤ, ᱪᱷᱤ, ᱪᱷᱤ᱾ ᱞᱟᱡᱟᱣ ᱜᱮᱢ ᱵᱩᱡᱷᱟᱹᱣ ᱠᱮᱭᱟ᱾ ᱮᱠᱫᱚᱢ᱾ ᱦᱮᱸ? ᱢᱟᱹᱡᱷᱤ ᱢᱟᱨᱟᱢᱵᱟ᱾ ᱮᱠᱫᱚᱢ ᱛᱷᱤᱨ ᱢᱮᱧ ᱢᱮᱛᱟᱢ ᱠᱟᱱᱟ᱾ ᱢᱤᱫ ᱠᱟᱛᱷᱟ ᱟᱞᱚᱢ ᱨᱚᱲᱟ᱾ ᱮᱭ ᱰᱚᱢᱯᱟ, ᱮᱠᱫᱚᱢ ᱛᱷᱤᱨᱚᱜ ᱢᱮ, ᱦᱮᱸ? ᱮᱠᱫᱚᱢ ᱛᱮ᱾ ᱱᱚᱛᱮ ᱮᱠᱫᱚᱢ ᱫᱚᱛᱚ ᱰᱟᱴᱟ ᱧᱩᱨ ᱪᱟᱵᱟᱭᱮᱱ ᱛᱟᱢᱟ, ᱦᱮᱸ? ᱱᱚᱛᱮ ᱜᱩᱡᱩᱜ ᱮᱢ ᱪᱟᱲᱦᱟᱣ ᱟᱠᱟᱱᱟ, ᱥᱚᱨᱠᱟᱨ ᱵᱚᱭᱮᱥ ᱵᱷᱟᱛᱟᱭ ᱮᱢᱟᱢ ᱠᱟᱱᱟ, ᱟᱨ ᱦᱚᱸᱜᱼᱚ ᱱᱚᱝᱠᱟ ᱥᱩᱴ ᱯᱮᱱᱴ ᱦᱚᱨᱚᱜ ᱠᱟᱛᱮᱫ ᱩᱱᱠᱩ ᱜᱤᱫᱽᱨᱟᱹ ᱥᱟᱶ ᱪᱷᱟᱯᱚᱞ ᱪᱷᱟᱯᱚᱞ ᱮᱱᱮᱡ ᱮᱢ ᱫᱷᱟᱯᱟᱡ ᱫᱷᱟᱯᱟᱡ ᱮᱢ ᱫᱷᱩᱨᱟᱹᱣ ᱠᱟᱱᱟ, ᱦᱮᱸ? ᱟᱢᱟᱜ ᱫᱚ ᱞᱟᱡᱟᱣ ᱥᱚᱨᱚᱢ ᱫᱚ ᱢᱮᱱᱟᱜ ᱟᱠᱟᱫ ᱥᱮ ᱵᱟᱹᱱᱩᱜ ᱟᱠᱟᱫ ᱛᱟᱢᱟ? ᱮᱭᱟ ᱰᱚᱢᱯᱟ, ᱚᱱᱟ ᱯᱟᱹᱧᱪᱤ ᱫᱷᱩᱛᱤ ᱥᱤᱨᱯᱩᱡ ᱰᱮᱸᱜᱟ ᱢᱮ, ᱛᱚᱵᱮ ᱡᱟᱹᱱᱤᱡ ᱟᱢ ᱠᱚ ᱢᱟᱱᱟᱣ ᱵᱟᱛᱟᱣ ᱢᱮᱭᱟ᱾ ᱮ, ᱢᱟᱹᱡᱷᱤ ᱵᱟᱵᱟ᱾ ᱦᱮᱸ᱾ ᱫᱷᱩᱛᱤ ᱫᱚ ᱫᱷᱩᱛᱤ ᱟᱠᱟᱱ ᱜᱮᱭᱟ᱾ ᱦᱮᱸ᱾ ᱟᱨ ᱫᱷᱩᱛᱤ ᱟᱠᱟᱱ ᱜᱮᱭᱟ᱾ ᱪᱮᱛᱟᱱ ᱨᱮ ᱥᱩᱴ ᱮ ᱦᱚᱨᱚᱜ ᱟᱠᱟᱫᱟ᱾ ᱵᱟᱦ᱾ ᱦᱮᱸ, ᱠᱟᱨ ᱜᱮᱭᱟ᱾ ᱚᱱᱟ ᱥᱩᱴ ᱢᱟᱱᱮ, ᱦᱮᱸ, ᱫᱚ ᱯᱚᱛᱟ ᱨᱤᱧ ᱡᱮ ᱚᱱᱟ ᱟᱵᱚᱣᱟᱜ ᱫᱚ ᱯᱚᱛᱟ ᱠᱷᱚᱱ ᱦᱟᱞᱟᱝ ᱟᱹᱜᱩ ᱠᱟᱛᱮ ᱥᱩᱴ ᱮ ᱦᱚᱨᱚᱜ᱾ ᱥᱩᱴ ᱮ ᱦᱚᱨᱚᱜ᱾ ᱦᱮᱸ? ᱪᱮᱫ ᱞᱮᱠᱟᱢ ᱧᱮᱞᱚᱜ ᱠᱟᱱᱟ ᱮᱠᱫᱚᱢ᱾ ᱦᱟᱲᱟᱢᱮᱢ ᱫᱩᱲᱩᱵ ᱮᱱᱟ, ᱟᱨ ᱦᱚᱸ ᱱᱚᱝᱠᱟ ᱢᱟ ᱠᱟᱹᱢᱤ ᱛᱟᱢ᱾ ᱦᱮᱸ? ᱮᱸᱜᱟᱛ, ᱮᱸᱜᱟᱛ, ᱱᱚᱛᱮ ᱠᱚᱭᱚᱜ ᱜᱮ ᱵᱟᱝ ᱥᱟᱱᱟ᱾ ᱟᱨ ᱩᱱᱠᱩ ᱟᱭᱳ ᱦᱚᱲ ᱠᱚᱦᱚᱸ ᱠᱚ ᱦᱩᱭ ᱠᱟᱱᱟ ᱛᱮ 20 ᱠᱚ ᱜᱤᱫᱟᱹᱨ ᱮᱸᱜᱟᱛ ᱟᱠᱟᱱᱟ᱾ ᱦᱮᱸ? ᱛᱤᱦᱤᱧ ᱦᱟᱱᱮ ᱵᱩᱲᱦᱤ ᱠᱚ ᱫᱩᱲᱩᱵ ᱮᱱᱟ ᱟᱨ ᱩᱱᱠᱩ ᱜᱤᱫᱽᱨᱟᱹ ᱥᱟᱶ ᱪᱷᱟᱯᱚᱞ ᱮᱱᱮᱡ ᱠᱚ ᱫᱷᱩᱨᱟᱹᱣ ᱠᱟᱱᱟ᱾ ᱟᱯᱮ ᱞᱟᱡᱟᱣ ᱚᱯᱚᱢᱟᱱ ᱢᱮᱱᱟᱜ ᱟᱠᱟᱫ ᱛᱟᱯᱮᱭᱟ? ᱦᱮᱸ? ᱞᱟᱡᱟᱣ ᱚᱯᱚᱢᱟᱱ ᱥᱟᱱᱟᱢ ᱯᱮ ᱪᱟᱵᱟᱣ ᱟᱠᱟᱫᱟ᱾ ᱪᱟᱵᱟᱣ ᱟᱠᱟᱫᱟ ᱠᱚ ᱢᱟᱹᱡᱷᱤ ᱵᱟᱵᱟ᱾ ᱛᱤᱦᱤᱧ ᱟᱵᱚᱨᱮᱱ ᱥᱤᱫᱟᱹᱢ ᱢᱟᱥᱴᱟᱨ ᱠᱩᱲᱤ ᱜᱤᱫᱽᱨᱟᱹᱭ ᱡᱟᱶᱟᱭᱮ ᱠᱟᱱᱟ᱾ ᱟᱵᱚᱣᱟᱜ ᱛᱤᱦᱤᱧ ᱥᱮᱨᱣᱟ ᱨᱮᱱᱟᱜ, ᱟᱵᱚᱣᱟᱜ ᱵᱟᱯᱞᱟ ᱟᱹᱨᱤ ᱨᱮᱱᱟᱜ ᱨᱚᱲ ᱨᱟᱹᱲ ᱛᱟᱞᱟᱛᱮ ᱱᱚᱝᱠᱟ ᱜᱮ ᱟᱹᱰᱤᱜᱟᱱ ᱟᱵᱚᱣᱟᱜ ᱥᱮᱨᱮᱧ ᱫᱩᱨᱟᱹᱝ ᱠᱟᱛᱷᱟ ᱠᱚ ᱨᱚᱲᱚᱜᱼᱟ᱾ ᱮᱠᱫᱚᱢ ᱪᱮ? ᱦᱳᱭ, ᱦᱳᱭ᱾ ᱢᱟᱥᱮ, ᱜᱚᱲᱚᱣᱟᱹᱧ ᱢᱮ᱾ ᱦᱮᱸ, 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 ᱢᱟ᱾ ᱦᱮᱸ᱾ ᱛᱨᱟᱦᱟᱨᱤ ᱛᱟᱱᱟᱱᱟ ᱛᱨᱟᱱᱟ ᱛᱨᱟᱦᱟᱨᱮ ᱱᱟᱱᱟ ᱨᱮ ᱛᱨᱟᱦᱟᱨᱮ ᱱᱟᱱᱟ ᱨᱮ ᱛᱨᱟᱦᱟᱨᱮ ᱱᱟᱱᱟ ᱨᱮ ᱛᱨᱟᱦᱟᱨᱮ ᱱᱟᱱᱟ ᱨᱮ᱾ ᱟᱵᱚᱣᱟᱜ ᱥᱮᱨᱣᱟ ᱨᱮᱱᱟᱜ ᱞᱟᱭ ᱞᱟᱠᱪᱟᱨ ᱮᱱᱮᱡ ᱥᱮᱨᱮᱧ, ᱱᱩᱱᱟᱹᱜ ᱱᱟᱯᱟᱭ ᱱᱟᱯᱟᱭ ᱮᱱᱮᱡ ᱥᱮᱨᱮᱧ, ᱛᱤᱦᱤᱧ ᱪᱮᱫᱟᱜ ᱱᱚᱣᱟ ᱠᱚ ᱵᱟᱹᱜᱤ ᱠᱟᱛᱮ ᱟᱵᱚ ᱚᱱᱟ ᱪᱷᱟᱯᱚᱞ ᱛᱮᱵᱚᱱ ᱪᱷᱟᱯ ᱪᱷᱟᱯᱟᱜ ᱠᱟᱱᱟ? ᱵᱟᱹᱵᱩ ᱛᱟᱠᱚ, ᱪᱤᱠᱟᱹᱛᱮ ᱵᱟᱯᱮ ᱵᱩᱡᱽ ᱫᱟᱲᱮᱭᱟᱜ ᱠᱟᱱᱟ? ᱛᱮᱦᱮᱧ ᱱᱚᱣᱟ ᱠᱚ ᱟᱵᱚᱣᱟᱜ ᱮᱱᱮᱡ ᱥᱮᱨᱮᱧ ᱚᱠᱟ ᱰᱟᱦᱟᱨ ᱨᱮᱯᱮ ᱪᱟᱪᱳ ᱟᱠᱟᱫᱼᱟ? ᱢᱟᱨᱟᱢᱵᱟ, ᱢᱟᱹᱡᱷᱤ ᱢᱟᱨᱟᱢᱵᱟ, ᱟᱞᱮ ᱫᱚ ᱤᱠᱟᱹ ᱠᱟᱞᱮ ᱢᱮ ᱢᱟᱨᱟᱢᱵᱟ, ᱟᱞᱮ ᱫᱚ ᱤᱠᱟᱹ ᱠᱟᱞᱮ ᱢᱮ᱾ ᱟᱞᱮ ᱛᱮᱦᱮᱧ ᱵᱟᱝᱞᱮ ᱵᱩᱡᱷᱟᱹᱣ ᱛᱤᱭᱳᱜ ᱫᱟᱲᱮ ᱠᱟᱣᱫᱟ ᱟᱵᱚ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱱᱩᱱᱟᱹᱜ ᱜᱮ ᱥᱩᱴᱷᱟᱹᱢᱟ, ᱱᱩᱱᱟᱹᱜ ᱜᱮ ᱥᱚᱲᱚᱢᱟ, ᱥᱮ ᱱᱩᱱᱟᱹᱜ ᱜᱮ ᱨᱚᱢᱚᱡᱟ᱾ ᱛᱤᱥ ᱦᱚᱸ ᱟᱵᱚᱣᱟᱜ ᱞᱟᱠᱪᱟᱨ ᱨᱮᱱᱟᱜ ᱮᱱᱮᱡ ᱥᱮᱨᱮᱧ ᱨᱮ ᱵᱟᱞᱮ ᱥᱩᱨ ᱟᱠᱟᱱ ᱛᱮ ᱵᱟᱝᱞᱮ ᱥᱟᱵ ᱛᱤᱭᱳᱜ ᱫᱟᱲᱮ ᱠᱟᱣᱫᱟ ᱢᱟᱨᱟᱢᱵᱟ᱾ ᱢᱮᱱᱠᱷᱟᱱ ᱛᱤᱦᱤᱧ ᱠᱷᱚᱱ ᱫᱚ ᱟᱵᱚ ᱥᱮᱨᱣᱟ ᱨᱮᱱᱟᱜ ᱮᱱᱮᱡ ᱥᱮᱨᱮᱧ ᱨᱮᱜᱮ ᱢᱚᱱᱮ ᱢᱩᱨᱩᱠ ᱠᱟᱛᱮ ᱮᱱᱮᱡ ᱥᱮᱨᱮᱧ ᱟᱞᱮ ᱢᱟᱨᱟᱢᱵᱟ᱾ ᱟᱞᱮ ᱫᱚ ᱤᱠᱟᱹ ᱠᱟᱞᱮ ᱢᱮ ᱢᱟᱨᱟᱢᱵᱟ᱾ ᱢᱟᱹᱡᱷᱤ ᱦᱟᱲᱟᱢ, ᱴᱷᱤᱠ ᱜᱮᱭᱟ᱾ ᱤᱧ ᱦᱚᱲ ᱠᱚ ᱜᱤᱫᱽᱨᱟᱹ ᱥᱟᱶᱛᱮ ᱜᱟᱛᱮ ᱠᱟᱛᱮ ᱚᱱᱟ ᱵᱤᱫᱷᱩᱣᱟᱹ ᱮᱱᱮᱡ ᱥᱮᱨᱮᱧ ᱨᱤᱧ ᱜᱟᱛᱮ ᱯᱟᱱᱛᱮ ᱞᱮᱱᱟ᱾ ᱴᱚᱯᱟ᱾ ᱚᱱᱟᱛᱮ ᱟᱢ ᱴᱷᱮᱱ ᱤᱠᱟᱹᱧ ᱠᱚᱭ ᱠᱟᱱᱟ ᱢᱟᱹᱡᱷᱤ ᱦᱟᱲᱟᱢ᱾ ᱟᱯᱮ ᱫᱚ ᱡᱚᱠᱷᱚᱱ ᱟᱯᱮᱭᱟᱜ ᱵᱷᱩᱞ ᱯᱮ ᱵᱩᱡᱽ ᱫᱟᱲᱮ ᱠᱟᱣᱫᱟ, ᱱᱚᱣᱟ ᱜᱮᱛᱚ ᱢᱟᱨᱟᱝ ᱤᱠᱟᱹ ᱫᱚ᱾ ᱛᱮᱦᱮᱧ ᱠᱷᱚᱱ ᱟᱵᱚ ᱚᱱᱟ ᱪᱷᱟᱯᱚᱞ ᱠᱚᱫᱚ ᱵᱟᱵᱚᱱ ᱮᱱᱮᱡᱟ᱾ ᱟᱵᱚ ᱫᱚ ᱟᱵᱚ ᱚᱱᱟ ᱥᱮᱨᱣᱟ ᱨᱮᱱᱟᱜ ᱠᱚᱨᱮ ᱜᱮᱵᱚᱱ ᱮᱱᱮᱡ ᱥᱮᱨᱮᱧᱟ᱾ ᱚᱱᱟᱛᱮ ᱛᱮᱦᱮᱧ ᱡᱟ ᱱᱚᱜᱼᱚᱭ ᱥᱤᱫᱟᱹᱢ ᱢᱟᱱᱰᱤ ᱨᱮᱱ ᱦᱚᱯᱚᱱ ᱮᱨᱟᱭ ᱡᱟᱶᱟᱭ ᱠᱟᱱᱟ᱾ ᱨᱚᱲ ᱨᱟᱲ ᱛᱟᱞᱟᱛᱮ ᱱᱚᱝᱠᱟ ᱜᱮᱛᱚ ᱟᱹᱰᱤ ᱟᱭᱢᱟ ᱵᱟᱠᱷᱮᱲᱚᱜᱼᱟ᱾ ᱵᱟᱹᱵᱩ ᱛᱟᱠᱚ, ᱦᱳᱭ᱾ ᱢᱟ ᱚᱱᱟ ᱛᱩᱢᱫᱟᱹᱜ ᱴᱟᱢᱟᱠ ᱨᱩ ᱜᱩᱰᱜᱩᱰᱟᱹᱣ ᱛᱟᱵᱚᱱ ᱯᱮ᱾ ᱦᱮᱸ, ᱛᱩᱢᱫᱟᱹᱜ ᱨᱩ ᱛᱮᱵᱚᱱ ᱥᱚᱜᱚᱲᱟ, ᱮᱱᱮᱡ ᱛᱮᱵᱚᱱ ᱨᱚᱢᱚᱡᱟ ᱟᱨ ᱦᱟᱦᱟᱞ ᱛᱮᱵᱚᱱ ᱡᱤᱭᱟᱹᱲᱟ᱾ ᱱᱚᱣᱟ ᱦᱟᱦᱟᱞ ᱫᱚ ᱨᱩᱥᱤᱠᱟ ᱱᱟᱪᱚᱱᱤᱭᱟᱹ ᱠᱚᱣᱟᱜ ᱢᱚᱱᱮ ᱡᱤᱭᱟᱹᱲᱟ, ᱡᱤᱣᱤ ᱨᱟᱣᱟᱞᱟ᱾ ᱚᱱᱟ ᱛᱮᱜᱮ ᱛᱚ ᱡᱚᱛᱚ ᱦᱚᱲ ᱠᱚ ᱞᱟᱹᱭᱟ, ᱟᱞᱮ ᱫᱚᱞᱮ ᱨᱩᱭᱟ, ᱟᱞᱮ ᱫᱚᱞᱮ ᱮᱱᱮᱡᱟ, ᱟᱞᱮ ᱫᱚᱞᱮ ᱦᱟᱦᱟᱞᱟ᱾ ᱢᱟᱨᱟᱝ ᱵᱩᱨᱩᱭ ᱦᱚᱨᱟ ᱥᱮ ᱰᱟᱦᱟᱨᱟ, ᱡᱟᱦᱮᱨ ᱮᱨᱟᱭ ᱥᱟᱨᱟ ᱥᱮ ᱥᱟᱹᱜᱩᱱᱟ, ᱥᱤᱧ ᱵᱚᱸᱜᱟ ᱥᱤᱠᱲᱤ ᱫᱮᱡᱚᱜ᱾ ᱥᱟᱹᱨᱤ ᱜᱮ ᱚᱱᱟ ᱪᱷᱟᱯᱚᱞ ᱛᱟᱵᱚᱱ ᱫᱚ ᱮᱠᱫᱚᱢ, ᱮᱠᱫᱚᱢ ᱵᱤᱫᱷᱩᱣᱟᱹ ᱱᱟᱭ, ᱵᱤᱫᱷᱩᱣᱟᱹ ᱱᱟᱭ᱾ ᱮᱠᱫᱚᱢ ᱢᱟᱹᱡᱷᱤ ᱠᱚ ᱡᱚᱛᱚ ᱦᱚᱲ ᱵᱚᱱ ᱫᱤᱥᱚᱢ ᱫᱩᱱᱤᱭᱟᱹ ᱵᱚᱱ ᱞᱟᱹᱭ ᱠᱚᱣᱟ᱾ ᱦᱮᱸ᱾ ᱵᱩᱡᱽ ᱫᱟᱢ ᱢᱟᱹᱡᱷᱤ ᱦᱟᱲᱟᱢ? ᱟᱢᱮᱢ ᱥᱮᱨᱮᱧᱟ, ᱟᱨ ᱱᱩᱠᱩ ᱯᱟᱹᱪᱷᱟᱹᱲ ᱢᱟᱱᱮ ᱱᱟᱪᱚᱱᱤᱭᱟᱹ ᱠᱚᱠᱚ ᱛᱮᱞᱟᱭᱟ, ᱟᱨ ᱱᱩᱠᱩ ᱨᱩᱥᱤᱠᱟ ᱠᱚ ᱨᱩᱭᱟ, ᱟᱨ ᱚᱱᱟ ᱛᱟᱞᱟᱨᱮ ᱟᱞᱮ ᱞᱮ ᱦᱟᱦᱟᱲᱟ ᱠᱮᱱ ᱠᱷᱟᱱ, ᱟᱫᱚ ᱱᱚᱝᱠᱟ ᱨᱚᱢᱚᱡᱽ ᱵᱩᱡᱷᱟᱹᱜ ᱠᱟᱱᱟ, ᱱᱚᱝᱠᱟ ᱨᱚᱢᱚᱡᱽ, ᱱᱩᱱᱟᱹᱜ ᱨᱚᱢᱚᱡᱽ ᱢᱮᱱᱟᱜᱼᱟ ᱢᱮᱱᱛᱮ ᱵᱟᱲᱟᱭ ᱵᱟᱝ ᱛᱟᱦᱮᱸ ᱠᱟᱱᱟ᱾ ᱟᱫᱚ ᱱᱚᱝᱠᱟ ᱨᱚᱢᱚᱡᱽ, ᱱᱚᱝᱠᱟ᱾ ᱛᱚᱵᱮ ᱡᱮ, ᱛᱚᱵᱮ ᱡᱮ, ᱪᱮᱫ ᱞᱮᱠᱟ ᱨᱟᱹᱥᱠᱟᱹ ᱵᱩᱡᱩᱜ ᱠᱟᱱᱟ ᱴᱚᱢᱯᱟ, ᱦᱮᱸ? ᱦᱮᱸ, ᱢᱟᱹᱡᱷᱤ ᱦᱟᱲᱟᱢ᱾ ᱦᱮᱸ᱾ ᱢᱟ ᱞᱟᱹᱭ ᱢᱮ᱾ ᱦᱮᱸ, ᱟᱫᱚ ᱱᱚᱜᱼᱚᱭ ᱡᱮ ᱱᱚᱣᱟ, ᱱᱚᱜᱼᱚᱭ ᱟᱵᱚ ᱥᱤᱫᱟᱹᱢ ᱢᱟᱥᱴᱟᱨ ᱵᱟᱭ ᱵᱟᱯᱞᱟᱜ ᱠᱟᱱᱟ? ᱦᱮᱸ, ᱦᱚᱯᱚᱱ ᱮᱨᱟ ᱡᱟᱶᱟᱭ ᱠᱟᱱᱟ᱾ ᱦᱮᱸ, ᱦᱚᱯᱚᱱ ᱮᱨᱟ ᱮᱱᱛᱮ ᱡᱟᱶᱟᱭ ᱠᱟᱱᱟ᱾ ᱦᱮᱸ᱾ ᱟᱫᱚ ᱱᱚᱣᱟ ᱨᱮᱫᱚ ᱚᱠᱚᱭ ᱠᱚᱫᱚ ᱱᱮᱣᱛᱟ ᱠᱟᱛᱮ ᱠᱚ ᱦᱮᱡ ᱟᱠᱟᱱᱟ᱾ ᱦᱮᱸ, ᱦᱮᱸ᱾ ᱟᱨ ᱚᱠᱚᱭ ᱠᱚᱫᱚ ᱱᱚᱝᱠᱟ ᱟᱸᱡᱚᱢ ᱧᱟᱢ ᱠᱟᱛᱮ ᱦᱮᱸ, ᱠᱚ ᱦᱮᱸ, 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 ᱩᱱᱠᱩ ᱵᱟᱹᱵᱩ ᱛᱟᱠᱚ ᱫᱚ ᱢᱤᱫ ᱵᱟᱨ ᱫᱚ ᱟᱸᱡᱚᱢ ᱠᱚ ᱟᱸᱡᱚᱢ ᱠᱟᱛᱮ, ᱦᱮᱸ᱾ ᱟᱫᱚ ᱚᱱᱠᱟ ᱜᱮ ᱱᱚᱝᱠᱟ ᱦᱮᱡ ᱠᱟᱛᱮ ᱟᱫᱚ, ᱦᱮᱸ, ᱦᱮᱡ ᱢᱟᱠᱚ ᱦᱮᱡ ᱟᱠᱟᱱ, ᱟᱫᱚ ᱦᱮᱸ, ᱦᱮᱸ᱾ ᱚᱠᱚᱭ ᱚᱲᱟᱜ ᱨᱮ ᱮᱱᱛᱮᱫ ᱵᱟᱯᱞᱟ ᱦᱩᱭᱩᱜ ᱠᱟᱱᱟ, ᱱᱚᱣᱟ ᱢᱟ ᱦᱟᱸᱜ ᱵᱟᱠᱚ ᱵᱩᱡᱽ ᱫᱟᱲᱮ ᱠᱟᱫ᱾ ᱦᱮᱸ, ᱦᱮᱸ᱾ ᱟᱫᱚ ᱚᱱᱟ ᱜᱮ, ᱦᱮᱸ᱾ ᱟᱫᱚ ᱠᱚ ᱠᱷᱟᱯᱟᱭ ᱠᱷᱚᱯᱚᱭᱚᱜ ᱠᱟᱱᱟ᱾ ᱪᱮᱫ ᱞᱮᱠᱟ? ᱟᱫᱚ ᱚᱱᱟ ᱫᱚ ᱱᱚᱝᱠᱟ, ᱢᱟᱱᱮ, ᱨᱚᱲ ᱠᱟᱛᱮ ᱫᱚ ᱵᱟᱝ᱾ ᱵᱟᱝ᱾ ᱱᱚᱣᱟ ᱫᱚ ᱚᱱᱟ ᱮᱠᱫᱚᱢ ᱚᱱᱟ ᱥᱮᱨᱮᱧ ᱟᱲᱟᱝ ᱠᱟᱛᱮ ᱜᱮ ᱦᱟᱸᱜ᱾ ᱚ, ᱱᱚᱣᱟ ᱦᱚᱸ ᱥᱮᱨᱮᱧ ᱟᱲᱟᱝ ᱠᱟᱛᱮ? ᱦᱳᱭ, ᱦᱮᱸ, ᱚᱱᱟ ᱱᱚᱣᱟ ᱵᱟᱯᱞᱟ ᱠᱟᱱᱟ ᱥᱮᱨᱮᱧ ᱟᱲᱟᱝ ᱠᱟᱛᱮ? ᱦᱮᱸ, ᱚᱱᱟ ᱦᱚᱸ᱾ ᱮ ᱢᱟᱹᱡᱷᱤ, ᱚᱱᱟ ᱛᱩᱢᱫᱟᱜ ᱤᱧ ᱜᱚᱜ᱾ ᱦᱮᱸ, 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 ᱢᱟ, ᱢᱟ᱾ ᱢᱟ, ᱵᱟᱹᱵᱩ, ᱢᱟ, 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 ᱢᱟᱥᱮ ᱪᱮᱫ ᱞᱮᱠᱟ ᱠᱚ ᱞᱟᱹᱞᱟᱹᱭ ᱠᱟᱱᱟ ᱩᱱᱠᱩ? ᱦᱮᱸ, ᱚᱱᱟ ᱫᱚ ᱱᱚᱝᱠᱟ ᱠᱚ ᱞᱟᱹᱭᱮᱜᱼᱟ᱾ ᱚᱠᱚᱭᱟᱜ ᱨᱟᱪᱟ ᱨᱮ ᱫᱟᱜ ᱵᱩᱵᱩᱭ ᱠᱟᱱ, ᱫᱟᱜ ᱵᱩᱵᱩᱭ ᱠᱟᱱ, ᱢᱟᱱᱮ ᱪᱟᱣᱞᱮ ᱵᱩᱦᱮᱞᱮ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱥᱟᱹᱨᱤ ᱜᱮ᱾ ᱦᱮᱸ᱾ ᱱᱚᱰᱮ ᱪᱷᱟᱯᱟ ᱞᱮᱫᱟ ᱞᱮ ᱠᱚᱝᱠᱟ ᱦᱚᱲ ᱞᱮᱠᱟ, ᱠᱚᱝᱠᱟ ᱦᱚᱲ ᱞᱮᱠᱟ᱾ ᱵᱟᱝ ᱦᱮᱸ, ᱛᱚ ᱵᱟᱠᱷᱟᱱ ᱚᱱᱟ ᱛᱮᱜᱮ ᱛᱚᱧ ᱢᱮᱱᱟ, ᱚᱱᱟ ᱠᱚᱫᱚ ᱵᱟᱵᱚᱱ ᱮᱱᱮᱡ᱾ ᱵᱟᱠᱷᱮᱲ ᱫᱟᱲᱮ ᱠᱟᱱ᱾ ᱦᱳᱭ᱾ ᱮᱠᱫᱚᱢ, ᱮᱭ ᱵᱚᱭᱦᱟ ᱠᱚ᱾ ᱦᱳᱭ᱾ ᱵᱟᱹᱨᱭᱟᱹᱛ ᱠᱚ ᱡᱚᱛᱚ ᱞᱟᱹᱭ ᱯᱮ ᱠᱟᱱᱟ, ᱟᱫᱚ ᱯᱟᱜᱚᱞ ᱫᱚ ᱵᱩᱡᱽ ᱪᱟ᱾ ᱮᱠᱫᱚᱢ ᱵᱟᱝ᱾ ᱮᱠᱫᱚᱢ ᱱᱚᱣᱟ ᱥᱟᱱᱛᱟᱲ ᱥᱚᱢᱟᱡᱽ ᱨᱮ ᱩᱪᱪᱷᱟᱫ ᱮᱠᱫᱚᱢ᱾ ᱥᱟᱨᱟ ᱟᱞᱮ ᱥᱚᱦᱚᱡ ᱨᱮ ᱨᱟᱹᱥᱠᱟᱹᱭᱟ᱾ ᱦᱮᱸ, ᱟᱞᱮ ᱨᱚᱲ ᱟᱞᱮ, ᱞᱟᱸᱫᱟᱭ ᱟᱞᱮ, ᱮᱱᱮᱡ ᱥᱮᱨᱮᱧ ᱟᱞᱮ, ᱡᱚᱛᱚ ᱢᱮᱥᱟ᱾ ᱰᱚᱢᱯᱟ, ᱦᱮᱸ᱾ ᱟᱨᱚ ᱢᱤᱫᱴᱟᱝ ᱜᱟᱞᱢᱟᱨᱟᱣ᱾ ᱦᱮᱸ, ᱪᱮᱫ ᱞᱮᱠᱟ? ᱦᱮᱸ, ᱱᱚᱣᱟ ᱫᱚ ᱱᱚᱝᱠᱟ᱾ ᱦᱮᱸ᱾ ᱢᱟᱱᱮ, ᱤᱧ ᱨᱮᱱ ᱵᱟᱹᱵᱩ ᱛᱟᱹᱠᱤᱱ ᱩᱱ ᱫᱚ, ᱢᱟᱱᱮ, ᱰᱷᱮᱨ ᱠᱟᱹᱴᱤᱡ ᱫᱚ ᱵᱟᱝ, ᱞᱟᱹᱴᱩ ᱧᱚᱜ ᱜᱮ᱾ ᱟᱪᱪᱷᱟ᱾ ᱡᱚᱠᱷᱚᱱ ᱠᱤᱱ ᱛᱟᱦᱮᱸ ᱠᱟᱱᱟ ᱟᱨᱠᱤ᱾ ᱠᱩᱲᱤ ᱪᱮ ᱠᱟᱹᱱᱩ ᱢᱟᱹᱭ ᱞᱮᱠᱟ? ᱦᱮᱸ, ᱦᱮᱸ, ᱱᱚᱝᱠᱟ ᱢᱟᱹᱭ ᱞᱮᱠᱟ᱾ ᱟᱫᱚ ᱩᱱ ᱥᱚᱢᱚᱭ ᱮᱢᱚᱱ ᱢᱩᱦᱤᱢ ᱫᱚᱥᱟ ᱨᱤᱧ ᱯᱟᱲᱟᱣ ᱞᱮᱱᱟ᱾ ᱪᱮᱫ ᱞᱮᱠᱟ? ᱵᱩᱡᱽ? ᱦᱮᱸ, ᱚᱱᱟ ᱫᱚ ᱟᱫᱚ ᱱᱚᱝᱠᱟ, ᱚᱱᱟ ᱦᱚᱸ ᱱᱚᱝᱠᱟ, ᱢᱟᱱᱮ, ᱦᱮᱸ, ᱨᱚᱲ ᱛᱮ ᱞᱟᱹᱭ ᱛᱮᱫᱚ ᱵᱟᱝ, ᱱᱚᱣᱟ ᱫᱚ ᱮᱠᱫᱚᱢ ᱨᱟᱦᱟ ᱠᱟᱛᱮ ᱜᱮ ᱦᱟᱸᱜ ᱤᱧ ᱞᱟᱹᱭᱟ᱾ ᱦᱮᱸ, ᱦᱮᱸ, ᱦᱮᱸ᱾ ᱟᱵᱚ ᱫᱚ ᱡᱚᱛᱚ ᱦᱮᱸ, ᱱᱚᱣᱟ ᱟᱵᱚᱣᱟᱜ ᱫᱚ, ᱱᱚᱣᱟ ᱠᱚᱫᱚ ᱚᱱᱠᱟ ᱡᱤᱱᱤᱥ ᱠᱟᱱ ᱜᱮᱭᱟ᱾ ᱟᱵᱚᱣᱟᱜ ᱱᱚᱣᱟ ᱞᱟᱭ ᱞᱟᱠᱪᱟᱨ, ᱱᱚᱣᱟ ᱠᱚᱫᱚ ᱡᱚᱛᱚ ᱨᱟᱦᱟ ᱛᱮᱜᱮ ᱞᱟᱹᱭᱚᱜᱼᱟ᱾ ᱟᱪᱪᱷᱟ, ᱟᱪᱪᱷᱟ᱾ ᱦᱳᱭ᱾ ᱦᱮᱸ, ᱟᱵᱚ ᱫᱚ ᱚᱞ ᱛᱚᱞ ᱛᱮ ᱵᱟᱹᱱᱩᱜᱼᱟ᱾ ᱦᱮᱸ, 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 ᱵᱟᱝ᱾ ᱦᱮᱸ, ᱴᱷᱤᱠ, ᱴᱷᱤᱠ, ᱴᱷᱤᱠ᱾ ᱦᱮᱸ, ᱦᱮᱸ, ᱚᱱᱟ ᱫᱚ ᱦᱩᱭᱩᱜ ᱠᱟᱱᱟ ᱱᱚᱝᱠᱟ᱾ ᱦᱮ ᱢᱟᱹᱭ ᱟᱲᱮ ᱠᱮᱫᱟ ᱥᱟᱹᱲᱤ ᱞᱟᱹᱜᱤᱫ, ᱵᱟᱹᱵᱩᱭ ᱨᱚᱜᱚᱲ ᱠᱮᱫᱟ ᱫᱷᱩᱛᱤ ᱞᱟᱹᱜᱤᱫ, ᱵᱟᱹᱵᱩᱭ ᱨᱚᱜᱚᱲ ᱠᱮᱫᱟ ᱫᱷᱩᱛᱤ ᱞᱟᱹᱜᱤᱫ᱾ ᱥᱮᱲ ᱯᱟᱡᱲᱮ ᱪᱚᱢᱠᱚᱨᱚᱡ ᱡᱚᱡᱚᱢ ᱥᱟᱴᱚᱜ᱾ ᱡᱚᱡᱚᱢ ᱥᱟᱴᱚᱜ᱾